ᱥᱚᱥᱱᱚᱜ ᱡᱩᱜᱽ ᱨᱮᱱ ᱥᱟᱱᱛᱟᱲ ᱦᱚᱯᱚᱱ᱾ ᱞᱟᱝ ᱥᱮᱞᱯᱷᱤ ᱞᱮᱱ ᱜᱮ᱾ ᱟᱪᱪᱷᱟ, ᱛᱟᱭ ᱜᱮ ᱛᱚᱵᱮ᱾ ᱦᱮᱸ᱾ ᱢᱟ, ᱵᱷᱟᱜᱮ ᱴᱷᱤᱠ ᱧᱮᱞ᱾ ᱞᱟᱸᱫᱟᱭ ᱢᱮ᱾ ᱟᱨ ᱢᱤᱫ ᱫᱷᱟᱣ᱾ ᱦᱮᱸ᱾ ᱞᱟᱦᱟ ᱫᱟ᱾ ᱦᱮᱸ, ᱞᱟᱹᱭ ᱢᱮ᱾ ᱜᱚᱴᱟ ᱦᱟᱴ ᱯᱟᱛᱟ ᱡᱟᱛᱨᱟ ᱞᱟᱝ ᱮᱱᱮᱡ ᱟᱹᱪᱩᱨ ᱠᱮᱫᱟ, ᱢᱮᱱᱠᱷᱟᱱ ᱞᱟᱦᱟ ᱫᱟ, ᱛᱤᱥᱮᱢ ᱤᱫᱤᱧᱟ ᱟᱯᱮ ᱚᱲᱟᱜ ᱛᱮ? ᱠᱷᱤᱫᱤ ᱢᱤᱭᱟᱹᱧ ᱪᱷᱟᱯᱚᱞ, ᱫᱚᱦᱚ ᱢᱤᱭᱟᱹᱧ ᱟᱞᱮ ᱥᱟᱱᱛᱟᱲ ᱵᱟᱠᱷᱳᱞ ᱨᱮ, ᱦᱚᱨᱚᱜ ᱟᱢᱟᱹᱧ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱚᱢ, ᱦᱚᱨᱚᱜ ᱟᱢᱟᱹᱧ ᱢᱤᱫ ᱠᱤᱛᱟᱹ ᱠᱤᱭᱟᱹ ᱥᱤᱸᱫᱩᱨ, ᱥᱟᱡᱟᱣ ᱛᱟᱢᱟᱹᱧ ᱢᱚᱞᱚᱝ ᱦᱚᱨᱟᱥᱤ᱾ ᱞᱟᱦᱟ ᱫᱟ, ᱥᱟᱹᱨᱤᱢ ᱢᱮᱱ ᱮᱫᱟ? ᱮᱠᱫᱚᱢ ᱥᱟᱹᱨᱤ᱾ ᱞᱟᱦᱟ ᱫᱟ, ᱦᱮᱸ? ᱨᱟᱹᱥᱠᱟᱹ ᱛᱮ ᱪᱮᱫ ᱢᱮᱢᱮᱱ ᱥᱟᱱᱟᱧ ᱠᱟᱱᱟ, ᱵᱟᱲᱟᱭᱟᱢ? ᱪᱮᱫ? ᱦᱤᱡᱩᱜ ᱢᱮᱥᱮ ᱜᱟᱛᱮ ᱥᱩᱨ ᱛᱮ ᱱᱚᱛᱮ, ᱨᱚᱲᱟᱹᱧ ᱢᱮᱥᱮ ᱜᱟᱛᱮ ᱠᱮᱞᱮ ᱠᱚᱛᱮ᱾ ᱦᱤᱡᱩᱜ ᱢᱮᱥᱮ ᱜᱟᱛᱮ ᱥᱩᱨ ᱛᱮ ᱱᱚᱛᱮ, ᱨᱚᱲᱟᱹᱧ ᱢᱮᱥᱮ ᱜᱟᱛᱮ ᱠᱮᱞᱮ ᱠᱚᱛᱮ᱾ ᱥᱤᱵᱤᱞᱟᱢᱟᱹᱧ ᱜᱟᱛᱮᱧ ᱥᱤᱵᱤᱞᱟᱢᱟ, ᱫᱩᱞᱟᱹᱲᱟᱢᱟᱹᱧ ᱜᱟᱛᱮᱧ ᱫᱩᱞᱟᱹᱲᱟᱢᱟ᱾ ᱥᱤᱵᱤᱞᱟᱢᱟᱹᱧ ᱜᱟᱛᱮᱧ ᱥᱤᱵᱤᱞᱟᱢᱟ, ᱫᱩᱞᱟᱹᱲᱟᱢᱟᱹᱧ ᱜᱟᱛᱮᱧ ᱫᱩᱞᱟᱹᱲᱟᱢᱟ᱾ ᱜᱚᱴᱟ ᱦᱟᱴ ᱯᱟᱛᱟ ᱞᱟᱝ ᱫᱟᱬᱟ ᱠᱮᱫᱟ, ᱛᱟᱦᱞᱮ ᱛᱤᱦᱤᱧ ᱫᱚ ᱱᱟᱦᱟᱜ ᱫᱟ ᱟᱯᱮ ᱚᱲᱟᱜ ᱛᱮᱢ ᱤᱫᱤᱧ ᱜᱮᱭᱟ ᱛᱚ? ᱮᱠᱫᱚᱢ ᱤᱫᱤ ᱢᱮᱭᱟ ᱪᱷᱟᱯᱚᱞ, ᱵᱟᱢ ᱯᱟᱹᱛᱭᱟᱹᱜ ᱠᱟᱱᱟ ᱛᱚ? ᱪᱚᱞᱚ, ᱱᱤᱛᱚᱜ ᱜᱤᱧ ᱤᱫᱤ ᱢᱮᱭᱟ᱾ ᱟᱪᱪᱷᱟ, ᱱᱟᱦᱟᱜ ᱫᱟ ᱟᱢ ᱥᱟᱹᱨᱤᱢ ᱢᱮᱱ ᱮᱫᱟ? ᱮᱠᱫᱚᱢ ᱥᱟᱹᱨᱤ, ᱮᱠᱫᱚᱢ ᱥᱟᱹᱨᱤ, ᱮᱠᱫᱚᱢ ᱥᱟᱹᱨᱤ᱾ ᱥᱟᱹᱨᱤ? ᱠᱷᱮᱨᱣᱟᱞ ᱵᱮᱴᱟ, ᱠᱷᱮᱨᱣᱟᱞ ᱵᱮᱴᱟ, ᱫᱮᱞᱟ ᱥᱮ ᱦᱮᱡ ᱞᱮᱱ ᱢᱮᱥᱮ ᱵᱮᱴᱟ᱾ ᱵᱟᱵᱟ, ᱪᱮᱫ ᱮᱢ ᱦᱚᱦᱚᱣᱟᱹᱧ ᱠᱟᱱᱟ ᱵᱟᱵᱟ? ᱦᱮᱸ ᱵᱮᱴᱟ, ᱟᱹᱰᱤ ᱢᱟᱨᱟᱝ ᱟᱺᱜᱤᱵᱷᱟᱨ ᱤᱧ ᱮᱢᱟᱢ ᱞᱟᱹᱜᱤᱫ ᱵᱮᱴᱟ᱾ ᱟᱺᱜᱤᱵᱷᱟᱨ? ᱪᱮᱫ ᱟᱺᱜᱤᱵᱷᱟᱨ ᱵᱟᱵᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱩᱢᱤᱫ ᱫᱟᱲᱮ ᱢᱮᱱᱟᱜ ᱠᱷᱟᱹᱛᱤᱨ ᱵᱮᱴᱟ, ᱞᱟᱹᱴᱩ ᱞᱟᱹᱴᱩ ᱟᱡᱟᱨ ᱠᱷᱚᱱ ᱵᱚᱱ ᱫᱩᱨ ᱫᱟᱨᱟᱢᱚᱜ ᱠᱟᱱᱟ ᱵᱮᱴᱟ᱾ ᱵᱟᱵᱟ᱾ ᱚᱱᱟᱛᱤᱧ ᱢᱮᱛᱟᱢ ᱠᱟᱱᱟ ᱵᱮᱴᱟ, ᱱᱚᱣᱟ ᱟᱜᱼᱥᱟᱨ ᱠᱟᱹᱯᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱᱟᱜ ᱡᱤᱛᱠᱟᱹᱨ ᱪᱤᱨᱤᱧ ᱮᱢᱟᱢ ᱞᱟᱹᱜᱤᱫ ᱵᱮᱴᱟ᱾ ᱵᱟᱵᱟ᱾ ᱦᱮᱸ ᱵᱮᱴᱟ᱾ ᱦᱟᱛᱟᱣᱟᱹᱧ ᱵᱟᱵᱟ, ᱟᱺᱜᱤᱵᱷᱟᱨᱤᱧ ᱦᱟᱛᱟᱣᱟ᱾ ᱪᱮᱫᱟᱜ ᱥᱮ ᱵᱟᱵᱟ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱢᱟᱜ ᱤᱧᱟᱹᱜ ᱫᱚ ᱵᱟᱝ ᱠᱟᱱᱟ ᱵᱟᱵᱟ᱾ ᱵᱮᱴᱟ᱾ ᱢᱟᱹᱡᱷᱤ ᱯᱟᱨᱜᱟᱱᱟ ᱢᱚᱦᱚᱞ ᱫᱚ ᱥᱟᱱᱟᱢ ᱫᱤᱥᱚᱢ ᱨᱮᱱ ᱦᱚᱲᱟᱜ ᱠᱟᱱ ᱜᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱫᱚ ᱥᱟᱱᱟᱢ ᱥᱟᱱᱛᱟᱲ, ᱥᱟᱱᱟᱢ ᱥᱟᱱᱛᱟᱲ ᱦᱚᱯᱚᱱ ᱡᱚᱯᱲᱟᱣ ᱛᱟᱦᱮᱱ ᱦᱩᱭᱩᱜ ᱛᱟᱵᱚᱱᱟ ᱵᱟᱵᱟ᱾ ᱵᱮᱴᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱠᱷᱮᱨᱣᱟᱞ ᱡᱩᱢᱤᱫ ᱵᱟᱹᱭᱥᱤ ᱢᱤᱫᱩᱱ ᱴᱟᱺᱰᱤ ᱨᱮ ᱞᱟᱹᱭ ᱯᱟᱥᱱᱟᱣ ᱟᱠᱚᱣᱟᱹᱧ ᱵᱟᱵᱟ᱾ ᱦᱮᱸ ᱵᱮᱴᱟ, ᱦᱮᱸ᱾ ᱯᱟᱥᱱᱟᱣ ᱟᱠᱚᱣᱟᱹᱧ᱾ ᱦᱮᱸ ᱵᱮᱴᱟ᱾ ᱞᱤᱞᱟᱹᱢᱚᱜ ᱠᱟᱱ ᱚᱛ ᱦᱟᱥᱟ ᱚᱲᱟᱜ ᱫᱩᱣᱟᱹᱨ ᱵᱩᱠᱟᱹ ᱛᱚᱯᱟ᱾ ᱦᱮᱸ ᱵᱮᱴᱟ᱾ ᱞᱤᱞᱟᱹᱢᱚᱜ ᱦᱚᱨᱮ ᱪᱟᱪᱳ ᱟᱠᱟᱱᱟ ᱟᱵᱚᱣᱟᱜ ᱞᱟᱭ ᱞᱟᱠᱪᱟᱨ, ᱡᱟᱹᱛᱤ, ᱫᱷᱚᱨᱚᱢ, ᱥᱮᱨᱣᱟ, ᱥᱟᱶᱛᱟ᱾ ᱦᱮᱸ ᱵᱮᱴᱟ, ᱵᱟᱵᱟ, ᱦᱮᱸ ᱵᱟᱵᱟ᱾ ᱠᱩᱪᱤᱛᱚᱜ ᱠᱟᱱᱟ ᱛᱤᱦᱤᱧ ᱟᱵᱚᱣᱟᱜ ᱛᱟᱲᱟᱢ ᱰᱟᱦᱟᱨ᱾ ᱦᱮᱸ ᱵᱮᱴᱟ᱾ ᱟᱵᱚ ᱥᱟᱱᱛᱟᱲ ᱦᱚᱯᱚᱱ ᱠᱚ ᱮᱴᱟᱜ ᱡᱟᱹᱛᱤ ᱨᱮᱠᱚ ᱞᱮᱠᱷᱟ ᱢᱮᱥᱟᱭᱮᱫ ᱵᱚᱱᱟ᱾ ᱚᱱᱟᱛᱮ ᱤᱧᱤᱧ ᱢᱮᱱ, ᱥᱟᱱᱛᱟᱲ ᱠᱟᱱ ᱠᱷᱟᱱᱮᱢ, ᱥᱟᱱᱛᱟᱲ ᱞᱮᱠᱟᱛᱮ ᱵᱟᱧᱪᱟᱜ ᱥᱟᱱᱟᱭᱮᱫ ᱢᱮ ᱠᱷᱟᱱ, ᱫᱮᱞᱟ ᱥᱟᱱᱟᱢ ᱥᱟᱱᱛᱟᱲ ᱦᱚᱯᱚᱱ ᱡᱩᱢᱤᱫ ᱠᱟᱛᱮ ᱞᱟᱹᱲᱦᱟᱹᱭ ᱟᱞᱟᱜᱮ, ᱦᱚᱠ ᱟᱹᱭᱫᱟᱹᱨ ᱵᱚᱱ ᱧᱟᱢ ᱨᱩᱣᱟᱹᱲᱟ᱾ ᱦᱮᱸ ᱵᱮᱴᱟ, ᱦᱮᱸ᱾ ᱵᱟᱵᱟ᱾ ᱦᱮᱸ ᱵᱮᱴᱟ᱾ ᱵᱟᱵᱟ, ᱫᱮᱱ ᱤᱢᱟᱹᱧ ᱢᱮ ᱟᱜᱼᱥᱟᱨ ᱠᱟᱹᱯᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱤᱛᱠᱟᱹᱨ ᱪᱤᱨ᱾ ᱱᱮ ᱵᱮᱴᱟ, ᱥᱟᱵ ᱢᱮ᱾ ᱦᱮᱞᱳ᱾ ᱵᱮᱴᱟ, ᱟᱢᱟᱜ ᱛᱟᱲᱟᱢ ᱰᱟᱦᱟᱨ ᱥᱟᱨ ᱠᱚ ᱥᱟᱹᱜᱩᱱ ᱠᱚ ᱵᱟᱵᱟᱲᱮ᱾ ᱪᱟᱯᱚ ᱡᱩᱲᱩ ᱛᱮ ᱠᱚ ᱵᱚᱫᱟᱣᱮᱫ ᱢᱮ᱾ ᱵᱟᱠᱨᱟ ᱡᱩᱲᱩ ᱫᱚᱠᱚ ᱮᱲᱮᱭᱮᱫ ᱢᱮ᱾ ᱵᱟᱵᱚᱱ ᱧᱟᱢᱟ ᱦᱚᱠ ᱟᱹᱭᱫᱟᱹᱨ ᱫᱚ᱾ ᱡᱩᱢᱤᱫ ᱠᱟᱛᱮ ᱞᱟᱹᱲᱦᱟᱹᱭ ᱵᱮᱜᱚᱨ ᱵᱟᱵᱚᱱ ᱧᱟᱢᱟ ᱦᱚᱠ ᱟᱹᱭᱫᱟᱹᱨ ᱫᱚ᱾ ᱟᱢ ᱫᱚ ᱴᱷᱤᱠ ᱜᱮᱢ ᱞᱟᱹᱭ ᱠᱟᱫᱟ ᱵᱮᱴᱟ, ᱟᱢ ᱫᱚ ᱴᱷᱤᱠ ᱜᱮᱢ ᱞᱟᱹᱭ ᱠᱟᱫᱟ᱾ ᱥᱟᱱᱟᱢ ᱥᱟᱱᱛᱟᱲ ᱡᱩᱢᱤᱫ ᱠᱟᱛᱮ ᱞᱟᱹᱲᱦᱟᱹᱭᱟᱱ ᱜᱮ ᱦᱚᱠ ᱟᱹᱭᱫᱟᱹᱨ ᱵᱚᱱ ᱧᱟᱢ ᱨᱩᱣᱟᱹᱲᱟ ᱵᱮᱴᱟ, ᱦᱚᱠ ᱟᱹᱭᱫᱟᱹᱨ ᱵᱚᱱ ᱧᱟᱢ ᱨᱩᱣᱟᱹᱲᱟ᱾ ᱵᱟᱦ, ᱛᱤᱱᱟᱹᱜ ᱢᱚᱡᱽ, ᱛᱤᱱᱟᱹᱜ ᱱᱟᱯᱟᱭ ᱱᱚᱣᱟ ᱥᱟᱱᱛᱟᱲᱟᱜ ᱚᱲᱟᱜ ᱫᱩᱣᱟᱹᱨ᱾ ᱱᱟᱦᱟᱜ ᱫᱟ᱾ ᱦᱮᱸ, ᱞᱟᱹᱭ ᱢᱮ᱾ ᱱᱚᱣᱟ ᱫᱚ ᱠᱚᱫᱚ ᱪᱮᱫ ᱯᱮ ᱟᱠᱟ ᱟᱠᱟᱫᱟ? ᱳ, ᱚᱱᱟ ᱠᱚ᱾ ᱦᱮᱸ᱾ ᱦᱮᱸ, ᱱᱚᱣᱟ ᱫᱚ ᱴᱟᱢᱟᱠ ᱠᱟᱱᱟ ᱪᱷᱟᱯᱚᱞ᱾ ᱚ, ᱴᱟᱢᱟᱠ? ᱦᱮᱸ, ᱱᱚᱣᱟ ᱫᱚ ᱴᱟᱢᱟᱠ᱾ ᱟᱨ ᱱᱚᱜᱼᱚᱭ, ᱚᱱᱟ ᱫᱚ ᱛᱩᱢᱫᱟᱜ᱾ ᱛᱩᱢᱫᱟᱜ? ᱦᱮᱸ, ᱱᱚᱣᱟ ᱫᱚ ᱛᱩᱢᱫᱟᱜ᱾ ᱚ᱾ ᱟᱨ ᱚᱱᱮ, ᱚᱱᱟ ᱫᱷᱟᱨᱮ ᱟᱠᱟ ᱢᱮᱱᱟᱜ, ᱚᱱᱟ ᱫᱚ ᱛᱤᱨᱭᱳ ᱵᱟᱱᱟᱢ᱾ ᱛᱤᱨᱭᱳ ᱵᱟᱱᱟᱢ? ᱦᱮᱸ, ᱛᱤᱨᱭᱳ ᱵᱟᱱᱟᱢ᱾ ᱦᱮᱸ, ᱱᱚᱣᱟ ᱠᱚᱛᱮ ᱫᱚ ᱟᱞᱮ ᱥᱟᱱᱛᱟᱲ ᱡᱷᱚᱢᱚᱨ ᱡᱷᱚᱢᱚᱨ ᱞᱮ ᱮᱱᱮᱡᱼᱟ᱾ ᱤᱧ ᱫᱩᱧ ᱢᱚᱱᱮᱭᱟ ᱚᱱᱟ ᱛᱩᱢᱫᱟᱜ ᱴᱟᱢᱟᱠ ᱠᱷᱚᱱ ᱫᱚ ᱰᱤᱡᱮ ᱵᱚᱠᱥ ᱨᱮᱱᱟᱜ ᱥᱮᱨᱮᱧ ᱜᱮ ᱵᱷᱟᱜᱮ ᱵᱩᱡᱷᱟᱹᱜᱼᱟ᱾ ᱢᱟᱥᱮ ᱟᱢᱟᱜ ᱢᱳᱵᱟᱭᱤᱞ ᱨᱮ ᱥᱮᱨᱮᱧ ᱪᱟᱞᱟᱣ ᱛᱟᱞᱟᱝ ᱢᱮ᱾ ᱟᱪᱪᱷᱟ, ᱟᱢ ᱡᱚᱠᱷᱚᱱ ᱞᱟᱹᱭ ᱮᱫᱟ, ᱛᱟᱦᱞᱮᱧ ᱞᱟᱜᱟᱣ ᱮᱫᱟ᱾ ᱢᱟ, ᱧᱮᱞ ᱢᱮ ᱚᱠᱟᱴᱟᱜ᱾ ᱯᱟᱨᱚᱢ ᱢᱮ, ᱯᱟᱨᱚᱢ ᱢᱮ᱾ ᱦᱮᱸ, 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 ᱱᱚᱣᱟᱴᱟᱜ, ᱱᱚᱣᱟᱴᱟᱜ, ᱟᱪᱪᱷᱟ᱾ ᱢᱟ᱾ ᱦᱮᱸ, ᱢᱟ, ᱢᱟ, ᱢᱟ᱾ ᱱᱟᱯᱟᱭ᱾ ᱪᱮᱦᱨᱟ᱾ ᱱᱚᱝᱠᱟ ᱥᱟᱹᱜᱩᱱ ᱵᱮᱲᱟ ᱨᱮ᱾ ᱦᱳᱭ ᱭᱟ ᱵᱚᱠᱚᱧ᱾ ᱱᱚᱝᱠᱟ ᱥᱟᱹᱜᱩᱱ ᱵᱮᱲᱟ ᱨᱮ ᱵᱟᱹᱧ ᱥᱮᱴᱮᱨ ᱞᱮᱱᱠᱷᱟᱱ ᱟᱵᱮᱱᱟᱜ ᱱᱚᱣᱟ ᱠᱷᱮᱞᱳᱰ ᱠᱟᱨᱫᱷᱟᱹᱱᱤ ᱧᱮᱞ ᱠᱮᱭᱟ ᱪᱤᱠᱟᱹᱛᱮ? ᱫᱟᱫᱟ᱾ ᱭᱟ, ᱢᱮᱢᱮᱱ ᱢᱟ ᱛᱚ ᱵᱟᱝ ᱥᱟᱱᱟᱧ ᱠᱟᱱᱟ ᱭᱟ ᱵᱚᱠᱚᱧ᱾ ᱟᱨ ᱵᱟᱝ ᱢᱮᱱ ᱠᱟᱛᱮ ᱩᱠᱩᱨᱤᱧ ᱛᱟᱦᱮᱸ ᱫᱟᱲᱮᱭᱟᱜ ᱠᱟᱱᱟ? ᱫᱟᱫᱟ᱾ ᱪᱷᱟᱯᱚᱞ᱾ ᱟᱹᱰᱤ ᱪᱮᱦᱨᱟ, ᱟᱹᱰᱤ ᱱᱟᱯᱟᱭ ᱛᱟᱭ ᱰᱨᱮᱥ᱾ ᱮᱭᱟ ᱪᱷᱟᱯᱚᱞ ᱥᱮᱫ ᱠᱚᱭᱚᱜ ᱞᱮᱠᱷᱟᱱ ᱢᱮᱫ ᱦᱚᱸ ᱢᱮᱫ ᱤᱲᱤᱡ ᱜᱚᱫᱚᱜᱼᱟ᱾ ᱮᱭᱟ ᱵᱟᱛᱟᱣ ᱦᱩᱭᱩᱜᱼᱟ, ᱮᱭᱟ ᱵᱟᱛᱟᱣ ᱦᱩᱭᱩᱜᱼᱟ, ᱱᱚᱣᱟ ᱥᱟᱱᱛᱟᱲ ᱵᱟᱠᱷᱳᱞ ᱫᱚ ᱦᱩᱞᱟᱹ ᱪᱚᱢᱠᱟᱣ ᱜᱚᱫ᱾ ᱟᱨᱮ ᱫᱟᱫᱟ, ᱤᱧ ᱠᱚᱲᱟ ᱦᱚᱸᱛᱚ ᱧᱮᱞᱮ ᱦᱩᱭᱩᱜᱼᱟ, ᱚᱠᱟ ᱢᱚᱰᱮᱞ ᱪᱷᱟᱴ ᱨᱮᱱ ᱠᱚᱲᱟ ᱠᱟᱹᱱᱟᱹᱧ᱾ ᱟᱨ ᱚᱱᱠᱟ ᱪᱚᱭᱮᱥ ᱫᱚ ᱵᱟᱝ ᱠᱚᱢ ᱛᱤᱧᱟᱹ᱾ ᱟᱨᱮ ᱫᱟᱫᱟ, ᱱᱩᱭ ᱜᱮᱛᱚ ᱩᱱᱤ ᱵᱟᱹᱦᱩ ᱨᱩᱯᱤ᱾ ᱦᱮᱸ ᱭᱟ ᱵᱚᱠᱚᱧ, ᱤᱧᱤᱧ ᱢᱮᱱᱮᱫ, ᱥᱟᱝ ᱵᱟᱝ ᱫᱚ ᱱᱟᱹᱲᱤ ᱞᱮᱠᱟ ᱢᱚᱱᱮ ᱡᱤᱣᱤ ᱛᱟᱵᱮᱱ ᱛᱚᱯᱚᱞ ᱩᱨᱤᱡ ᱠᱟᱱᱟ᱾ ᱮᱭᱟ ᱢᱚᱱᱮ ᱥᱟᱶ ᱢᱚᱱᱮ, ᱡᱤᱣᱤ ᱥᱟᱶ ᱡᱤᱣᱤ ᱜᱟᱵᱟᱣ ᱜᱟᱵᱟᱱ ᱟᱠᱟᱱ ᱛᱮ, ᱚᱱᱟ ᱫᱩᱞᱟᱹᱲ ᱨᱮᱱᱟᱜ ᱚᱜᱚᱢ ᱫᱚᱨᱭᱟ ᱫᱟᱜ ᱨᱮ ᱮᱭᱟ ᱞᱚᱠᱷᱟ ᱦᱮᱞᱠᱟ ᱵᱮᱱ ᱮᱱᱮᱡ ᱠᱟᱱᱟ᱾ ᱢᱮᱱᱠᱷᱟᱱ ᱵᱟᱝ ᱭᱟ ᱵᱚᱠᱚᱧ, ᱵᱟᱝ! ᱮᱭᱟ ᱱᱚᱣᱟ ᱥᱟᱹᱜᱟᱹᱭ, ᱮᱭᱟ ᱱᱚᱣᱟ ᱥᱟᱹᱜᱟᱹᱭ ᱫᱚ ᱛᱚᱯᱟ ᱞᱟᱜᱟᱣ᱾ ᱪᱮᱫ? ᱪᱮᱫ ᱮᱢ ᱞᱟᱹᱭ ᱠᱮᱫᱟ? ᱤᱧ ᱪᱷᱟᱯᱚᱞ ᱥᱟᱶ ᱥᱟᱹᱜᱟᱹᱭ ᱛᱚᱯᱟᱜᱟ? ᱦᱮᱸ, ᱦᱮᱸ, ᱛᱚᱯᱟ ᱞᱟᱜᱟᱣ ᱢᱮᱭᱟ᱾ ᱫᱟᱫᱟ, ᱱᱟᱦᱟᱜ ᱪᱷᱟᱯᱚᱞ ᱛᱟᱞᱟ ᱨᱮᱫᱚ ᱵᱟᱯᱟᱜ ᱥᱟᱹᱜᱟᱹᱭ ᱫᱚ ᱟᱞᱚᱢ ᱛᱮᱞᱟᱝᱟ, ᱵᱟᱝᱠᱷᱟᱱ ᱫᱟᱫᱟ ᱢᱮᱱᱛᱮ ᱵᱟᱹᱧ ᱩᱨᱩᱢ ᱢᱮᱭᱟ᱾ ᱮᱭᱟ ᱟᱵᱚ ᱥᱚᱢᱟᱡᱽ ᱨᱮ, ᱟᱵᱚ ᱥᱟᱶᱛᱟ ᱨᱮ ᱢᱮᱱᱟᱜ ᱠᱚᱫᱚ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱞᱩᱦᱨᱤ, ᱮᱭᱟ ᱱᱟᱯᱟᱭ ᱱᱟᱯᱟᱭ ᱠᱩᱲᱤ ᱜᱤᱫᱽᱨᱟᱹ ᱵᱟᱢ ᱧᱟᱢ ᱞᱮᱫ ᱠᱚᱛᱮ ᱛᱤᱦᱤᱧ ᱱᱩᱭ ᱪᱷᱟᱯᱚᱞᱮᱢ ᱟᱹᱜᱩ ᱠᱟᱫᱮᱭᱟ᱾ ᱮᱭᱟ ᱪᱷᱟᱯᱚᱞ ᱥᱟᱶ ᱡᱤᱭᱚᱱ ᱠᱷᱟᱸᱰᱟᱣ ᱥᱟᱱᱟᱭᱮᱫ ᱢᱮᱭᱟ, ᱮᱭᱟ ᱪᱷᱟᱯᱚᱞ ᱥᱟᱶ ᱥᱚᱝᱥᱟᱨ ᱥᱟᱱᱟᱭᱮᱫ ᱢᱮᱭᱟ᱾ ᱮᱭᱟ ᱱᱩᱭ ᱪᱷᱟᱯᱚᱞᱟᱜ ᱫᱚ ᱪᱮᱫ ᱢᱮᱱᱟᱜ ᱛᱟᱭᱟ? ᱮᱭᱟ ᱪᱮᱫ ᱢᱮᱱᱟᱜ ᱛᱟᱭᱟ? ᱥᱚᱨᱮᱥ ᱱᱟᱪᱚᱱᱤᱭᱟᱹ, ᱚᱠᱚᱭ ᱠᱚᱫᱚ ᱰᱤᱡᱮ ᱰᱮᱱᱥᱟᱨ, ᱚᱠᱚᱭ ᱠᱚᱫᱚ ᱪᱷᱟᱯᱚᱞ ᱪᱷᱟᱯᱚᱞ ᱠᱚ ᱢᱮᱛᱟᱭ ᱠᱟᱱᱟ᱾ ᱩᱱᱤ ᱥᱚᱨᱮᱥ ᱱᱟᱪᱚᱱᱤᱭᱟᱹ ᱜᱮ ᱛᱤᱦᱤᱧ ᱟᱵᱚ ᱱᱚᱣᱟ ᱥᱟᱱᱛᱟᱲ ᱵᱟᱠᱷᱳᱞ ᱛᱮ ᱥᱚᱛᱚ ᱟᱹᱜᱩ ᱟᱠᱟᱫᱮᱭᱟ᱾ ᱮᱭᱟ ᱠᱩᱞᱤᱭᱮᱢ ᱥᱮ ᱢᱤᱫ ᱫᱷᱟᱣ ᱜᱟᱱ, ᱟᱭᱳ ᱵᱟᱵᱟ ᱢᱮᱱᱟᱜ ᱠᱚ ᱛᱟᱭᱟ? ᱮᱭᱟ ᱢᱮᱱᱟᱜ ᱠᱚ ᱛᱟᱭᱟ ᱵᱚᱠᱚ ᱵᱚᱭᱦᱟ᱾ ᱮᱭᱟ ᱱᱩᱭ ᱨᱮᱱ ᱫᱚ ᱪᱤᱞᱤ ᱦᱚᱸ ᱵᱟᱹᱱᱩᱜ ᱠᱚᱣᱟ᱾ ᱮᱭᱟ ᱱᱩᱭ ᱪᱷᱟᱯᱚᱞ ᱫᱚᱭ ᱞᱟᱡᱽᱞᱤ ᱜᱮᱭᱟ᱾ ᱮᱭᱟ ᱱᱩᱭ ᱪᱷᱟᱯᱚᱞ ᱫᱚᱭ ᱵᱤᱡᱽᱞᱤ ᱜᱮᱭᱟ᱾ ᱮᱭᱟ ᱱᱩᱭ ᱪᱷᱟᱯᱚᱞ ᱫᱚ ᱦᱟᱹᱱᱤ ᱥᱟᱶ, ᱮᱭᱟ ᱦᱟᱹᱱᱤ ᱥᱟᱶ ᱱᱩᱭ ᱥᱟᱶ ᱮᱱᱮᱡ ᱥᱮᱨᱮᱧ ᱠᱟᱱᱟ᱾ ᱮᱭᱟ ᱱᱩᱭ ᱪᱷᱟᱯᱚᱞ ᱫᱚ ᱞᱚᱱᱰ ᱵᱷᱚᱱᱰ ᱜᱮᱭᱟ᱾ ᱵᱟᱝ! ᱠᱷᱮᱨᱣᱟᱞ, ᱢᱚᱪᱟ ᱨᱮᱫᱚ ᱥᱤᱞᱯᱤᱧ ᱛᱟᱢ᱾ ᱪᱮᱫᱟᱜ? ᱥᱟᱹᱨᱤ ᱠᱟᱛᱷᱟᱧ ᱢᱮᱱ ᱠᱮᱫ ᱛᱮ᱾ ᱤᱧᱤᱧ ᱱᱟᱦᱟᱜ ᱵᱚᱠᱚᱧ, ᱤᱧᱤᱧ ᱱᱟᱦᱟᱜ ᱵᱚᱠᱚᱧ ᱟᱢᱟᱜ ᱚᱱᱟ ᱚᱸᱡᱽᱨᱟ ᱫᱩᱞᱟᱹᱲ ᱨᱮ ᱢᱚᱴᱚᱞ ᱴᱚᱯᱚᱞ ᱟᱠᱟᱫᱮᱭᱟ᱾ ᱵᱟᱝ ᱫᱟᱫᱟ, ᱵᱟᱝ, ᱟᱢ ᱫᱚ ᱵᱷᱩᱞᱮᱢ ᱢᱮᱱᱫᱟ᱾ ᱵᱷᱩᱞᱤᱧ ᱢᱮᱱᱫᱟ? ᱦᱮᱸ, ᱦᱮᱸ, ᱟᱢ ᱫᱚ ᱵᱷᱩᱞᱮᱢ ᱢᱮᱱᱫᱟ᱾ ᱱᱩᱭ ᱪᱷᱟᱯᱚᱞ ᱟᱢ ᱵᱟᱢ ᱠᱩᱥᱤᱭᱟᱭ ᱨᱮᱦᱚᱸ, ᱱᱚᱣᱟ ᱵᱤᱜᱽᱜᱟᱱ ᱥᱮ ᱱᱚᱣᱟ ᱥᱚᱥᱱᱚᱜ ᱡᱩᱜᱽ ᱥᱮ ᱱᱚᱣᱟ ᱢᱚᱰᱟᱨᱱ ᱡᱩᱜᱽ ᱨᱮᱱ ᱫᱤᱥᱚᱢ ᱨᱮᱱ ᱦᱚᱲ ᱠᱚ ᱪᱷᱟᱯᱚᱞᱟᱜ ᱪᱷᱟᱯᱚᱞ ᱛᱮᱫᱚ ᱱᱮᱛᱟ ᱢᱚᱱᱛᱨᱤ ᱠᱚ ᱠᱩᱥᱤᱭᱟᱜᱼᱟ, ᱥᱚᱨᱠᱟᱨᱮ ᱨᱟᱹᱥᱠᱟᱹᱜᱼᱟ᱾ ᱪᱷᱟᱯᱚᱞᱟᱜ ᱮᱱᱮᱡ ᱥᱮᱨᱮᱧ ᱤᱭᱩᱴᱩᱵᱽ ᱪᱮᱱᱮᱞ ᱨᱮ ᱟᱯᱞᱳᱰᱚᱜᱼᱟ, ᱫᱮᱥ ᱫᱤᱥᱚᱢ ᱨᱮᱱ ᱦᱚᱲ ᱠᱚ ᱧᱮᱞᱟ᱾ ᱪᱷᱟᱯᱚᱞ ᱱᱮᱛᱟ ᱢᱚᱱᱛᱨᱤ ᱥᱚᱨᱠᱟᱨ ᱠᱚ ᱥᱟᱨᱦᱟᱣᱮᱭᱟ᱾ ᱟᱞᱮ ᱞᱮᱠᱟ ᱡᱩᱣᱟᱹᱱ ᱠᱚᱲᱟ ᱠᱩᱲᱤ ᱠᱚ ᱥᱚᱨᱠᱟᱨ ᱵᱷᱟᱛᱟᱭ ᱮᱢᱟ ᱞᱮᱭᱟ᱾ ᱥᱟᱱᱛᱟᱲᱟᱜ ᱮᱱᱮᱡ ᱥᱮᱨᱮᱧ ᱰᱮᱵᱷᱞᱚᱯᱚᱜᱼᱟ᱾ ᱟᱱᱟᱴ ᱫᱚ ᱵᱟᱝ ᱛᱟᱦᱮᱱᱟ ᱫᱟᱫᱟ᱾ ᱱᱟᱦᱚ! ᱤᱧ ᱫᱚ ᱟᱞᱚᱢ ᱥᱤᱠᱷᱟᱹᱣᱤᱧᱟ᱾ ᱱᱩᱭ ᱵᱟᱡᱟᱨᱤᱭᱟᱹ ᱞᱟᱪᱞᱤ ᱫᱚ, ᱭᱟ ᱱᱚᱣᱟ ᱪᱟᱭ ᱪᱟᱢᱯᱟ ᱠᱚᱭᱰᱟ ᱵᱟᱫᱩᱞᱤ ᱜᱟᱨᱮᱱ, ᱭᱟ ᱵᱟᱹᱦᱩ ᱠᱤᱢᱤᱱ ᱫᱚ ᱛᱤᱥ ᱦᱚᱸ ᱵᱟᱭ ᱦᱩᱭ ᱠᱚᱜᱼᱟ᱾ ᱛᱤᱥ ᱨᱮᱦᱚᱸ ᱵᱟᱝ᱾ ᱫᱟᱫᱟ! ᱪᱷᱟᱯᱚᱞ ᱫᱚ ᱤᱧᱟᱹᱜ ᱢᱚᱱᱮᱨ ᱢᱚᱱᱫᱤᱨ ᱛᱷᱟᱯᱚᱱ ᱟᱠᱟᱫᱮᱭᱟ᱾ ᱪᱷᱟᱯᱚᱞᱟᱜ ᱵᱮᱥ ᱵᱟᱹᱲᱤᱡ ᱫᱚ ᱤᱧᱤᱧ ᱧᱩᱭᱟ, ᱤᱧ, ᱟᱢ ᱫᱚ ᱵᱟᱝ᱾ ᱟᱭᱳ ᱵᱟᱵᱟ ᱫᱟᱫᱟ ᱦᱤᱞᱤ ᱛᱟᱠᱚ ᱫᱟᱭᱟ ᱢᱟᱭᱟ ᱥᱚᱦᱟᱜ ᱫᱩᱞᱟᱹᱲᱤᱧ ᱦᱤᱲᱤᱧᱟ, ᱪᱷᱟᱯᱚᱞ ᱫᱚ ᱚᱦᱚᱧ ᱦᱤᱲᱤᱧ ᱠᱮᱭᱟ᱾ ᱮᱭᱟ, ᱟᱯᱮ ᱡᱟᱦᱟᱸ ᱰᱟᱦᱟᱨ ᱛᱮᱯᱮ ᱪᱟᱞᱟᱣ ᱛᱟᱲᱟᱢ ᱟᱠᱟᱫᱟ, ᱮᱭᱟ, ᱚᱱᱟ ᱰᱟᱦᱟᱨ ᱫᱚ ᱵᱟᱹᱲᱤᱡ ᱜᱮᱭᱟ᱾ ᱚᱱᱟ ᱰᱟᱦᱟᱨ ᱫᱚ ᱱᱟᱯᱟᱭ ᱰᱟᱦᱟᱨ ᱫᱚ ᱵᱟᱝ ᱠᱟᱱᱟ᱾ ᱚᱱᱟᱛᱤᱧ ᱢᱮᱛᱟᱢ ᱠᱟᱱᱟ, ᱮᱭᱟ, ᱚᱱᱟᱛᱤᱧ ᱢᱮᱛᱟᱢ ᱠᱟᱱᱟ, ᱱᱤᱛᱚᱜ ᱦᱚᱸ ᱚᱠᱛᱚ ᱢᱮᱱᱟᱜ ᱜᱮᱭᱟ᱾ ᱱᱤᱛᱚᱜ ᱦᱚᱸ ᱚᱠᱛᱚ ᱢᱮᱱᱟᱜ ᱜᱮᱭᱟ᱾ ᱮ ᱪᱷᱟᱯᱚᱞ ᱫᱚ ᱤᱫᱤ ᱨᱩᱣᱟᱹᱲ ᱦᱚᱴᱚ ᱠᱟᱭ ᱢᱮ᱾ ᱟᱨ ᱡᱩᱫᱤ ᱵᱟᱹᱧ ᱤᱫᱤ ᱦᱚᱴᱚ ᱠᱟᱭᱟ? ᱟᱨ ᱡᱩᱫᱤ ᱵᱟᱢ ᱤᱫᱤ ᱦᱚᱴᱚ ᱠᱟᱭᱟ, ᱮᱱᱛᱮ ᱠᱷᱟᱱ ᱤᱧ ᱦᱚᱧ ᱧᱮᱞᱟ᱾ ᱤᱧ ᱦᱚᱧ ᱧᱮᱞᱟ ᱚᱱᱟ ᱥᱟᱱᱛᱟᱲ ᱵᱟᱠᱷᱳᱞ ᱨᱮᱱᱟᱜ ᱫᱩᱣᱟᱹᱨ ᱜᱟᱱᱟᱰᱤ ᱚᱠᱟ ᱞᱮᱠᱟ ᱠᱟᱛᱮᱢ ᱞᱮᱵᱮᱫ ᱯᱟᱨᱚᱢ ᱦᱚᱪᱚᱭᱮ ᱠᱟᱱᱟ᱾ ᱦᱮᱸ, ᱦᱮᱸ, ᱤᱧ ᱦᱚᱸ ᱱᱚᱣᱟ ᱥᱟᱱᱛᱟᱲ ᱵᱟᱠᱷᱳᱞ ᱛᱟᱦᱮᱱ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱪᱚᱞᱚ ᱪᱷᱟᱯᱚᱞ, ᱪᱚᱞᱚ᱾ ᱱᱚᱣᱟ ᱞᱟᱭ ᱞᱟᱠᱪᱟᱨ ᱥᱟᱱᱛᱟᱲ ᱵᱟᱠᱷᱳᱞ ᱫᱚ ᱵᱟᱞᱟᱝ ᱛᱟᱦᱮᱱᱟ᱾ ᱦᱟᱯᱮ ᱥᱮ ᱛᱤᱸᱜᱩ ᱞᱮᱱ ᱵᱮᱴᱟ᱾ ᱢᱮᱱᱠᱷᱟᱱ ᱵᱮᱴᱟ, ᱢᱮᱫ ᱯᱮᱨᱮᱡ ᱡᱟᱦᱟᱸᱧ ᱧᱮᱞ ᱮᱫᱟ ᱵᱮᱴᱟ, ᱞᱩᱛᱩᱨ ᱯᱮᱨᱮᱡ ᱡᱟᱦᱟᱸᱧ ᱟᱸᱡᱚᱢ ᱮᱫᱟ ᱵᱮᱴᱟ, ᱱᱚᱣᱟ ᱫᱚ ᱟᱹᱰᱤ ᱦᱟᱦᱟᱲᱟᱜ ᱠᱟᱛᱷᱟ ᱠᱟᱱ ᱫᱚ ᱵᱮᱴᱟ, ᱟᱹᱰᱤ ᱦᱟᱦᱟᱲᱟᱜ ᱠᱟᱛᱷᱟ ᱠᱟᱱ ᱫᱚ᱾ ᱢᱮᱱᱠᱷᱟᱱ ᱵᱮᱴᱟ, ᱤᱧ ᱥᱟᱱᱛᱟᱲ ᱡᱟᱹᱡᱤᱞᱢᱟᱱ ᱛᱟᱦᱮᱱ ᱛᱩᱞᱩᱡ ᱱᱩᱭ ᱥᱟᱱᱛᱟᱲᱟᱜ ᱢᱮᱫ ᱥᱟᱢᱟᱝ ᱨᱮ ᱪᱷᱟᱯᱚᱞᱟᱜ ᱱᱟᱹᱭ ᱠᱮᱥᱮ ᱫᱩᱞᱟᱹᱲ ᱫᱟᱬᱟᱱ ᱫᱚ ᱵᱮᱴᱟ, ᱵᱟᱹᱧ ᱵᱚᱦᱮᱞ ᱦᱚᱪᱚᱢᱟ ᱵᱮᱴᱟ, ᱵᱟᱹᱧ ᱵᱚᱦᱮᱞ ᱦᱚᱪᱚᱢᱟ᱾ ᱵᱟᱵᱟ, ᱪᱷᱟᱯᱚᱞ ᱫᱚᱧ ᱥᱤᱵᱤᱞ ᱠᱟᱣᱫᱮᱭᱟ᱾ ᱵᱮᱴᱟ᱾ ᱪᱷᱟᱯᱚᱞ ᱫᱚᱧ ᱫᱩᱞᱟᱹᱲ ᱠᱟᱣᱫᱮᱭᱟ᱾ ᱵᱮᱴᱟ᱾ ᱥᱮᱨᱢᱟ ᱯᱚᱥᱟᱜᱚᱜ ᱨᱮᱦᱚᱸ, ᱫᱷᱟᱹᱨᱛᱤ ᱠᱮᱪᱟᱜᱚᱜ ᱨᱮᱦᱚᱸ, ᱵᱮᱴᱟ᱾ ᱪᱷᱟᱯᱚᱞ ᱫᱚ ᱚᱦᱚᱧ ᱦᱤᱲᱤᱧ ᱠᱮᱭᱟ ᱵᱟᱵᱟ, ᱚᱦᱚᱧ ᱦᱤᱲᱤᱧ ᱠᱮᱭᱟ᱾ ᱱᱟᱦᱟ ᱵᱮᱴᱟ, ᱟᱢ ᱛᱤᱦᱤᱧ ᱱᱩᱱᱟᱹᱜ ᱞᱟᱛᱟᱨ ᱨᱮᱢ ᱟᱬᱜᱚ ᱠᱟᱱᱟ, ᱟᱢ ᱱᱚᱝᱠᱟᱱ ᱠᱟᱛᱷᱟᱢ ᱞᱟᱹᱭ ᱫᱟᱲᱮᱭᱟᱜ ᱠᱟᱱᱟ᱾ ᱵᱟᱵᱟ᱾ ᱚᱞ ᱟᱹᱠᱤᱞ ᱠᱟᱱᱟᱢ ᱵᱮᱴᱟ, ᱵᱩᱜᱤ ᱵᱟᱹᱲᱤᱡ ᱛᱩᱞᱟᱹ ᱡᱚᱠᱷᱟᱢ ᱥᱮᱬᱟ ᱟᱠᱟᱫᱟ, ᱢᱮᱱᱠᱷᱟᱱ ᱵᱩᱜᱤ ᱵᱟᱹᱲᱤᱡ ᱵᱟᱝ ᱛᱩᱞᱟᱹ ᱡᱚᱠᱷᱟ ᱠᱟᱛᱮ, ᱚᱱᱮ ᱨᱚᱝ ᱵᱮᱨᱚᱝ ᱨᱮᱱᱟᱜ ᱨᱩᱜᱤ ᱪᱚᱥᱢᱟ ᱦᱚᱨᱚᱜ ᱠᱟᱛᱮ, ᱥᱚᱢᱟᱡᱽ ᱥᱮᱨᱣᱟ ᱥᱟᱶᱛᱟ ᱨᱮᱱᱟᱜ ᱮᱱᱮᱡ ᱥᱮᱨᱮᱧ ᱞᱟᱭᱼᱞᱟᱠᱪᱟᱨ ᱵᱟᱢ ᱠᱩᱥᱤᱭᱟᱜ ᱠᱟᱱᱟ᱾ ᱵᱟᱵᱟ! ᱦᱮᱸ ᱵᱮᱴᱟ, ᱦᱮᱸ᱾ ᱫᱚᱝ, ᱞᱟᱜᱽᱲᱮ, ᱵᱟᱦᱟ, ᱥᱚᱦᱨᱟᱭ ᱞᱮᱠᱟᱱ ᱱᱟᱯᱟᱭ ᱱᱟᱯᱟᱭ ᱠᱩᱲᱤ ᱜᱤᱫᱽᱨᱟᱹ ᱵᱟᱢ ᱧᱟᱢ ᱞᱮᱫ ᱠᱚᱛᱮ ᱱᱩᱭ ᱪᱷᱟᱯᱚᱞ ᱚᱲᱟᱜ ᱛᱟᱞᱟ ᱥᱟᱱᱟᱭᱮᱫ ᱢᱮᱭᱟ, ᱪᱷᱟᱯᱚᱞ᱾ ᱵᱟᱵᱟ! ᱦᱮᱸ ᱵᱮᱴᱟ, ᱦᱮᱸ᱾ ᱱᱩᱭ ᱪᱷᱟᱯᱚᱞ ᱫᱚ ᱟᱵᱚ ᱥᱟᱱᱛᱟᱲ ᱠᱚᱨᱮᱱ ᱯᱚᱝ ᱯᱚᱝᱲᱟ ᱫᱚ ᱵᱟᱝ ᱠᱟᱱᱟ᱾ ᱱᱩᱭ ᱪᱷᱟᱯᱚᱞ ᱫᱚ ᱟᱵᱚ ᱥᱟᱱᱛᱟᱲ ᱥᱟᱶᱛᱟ ᱨᱮᱫᱚ ᱵᱟᱭ ᱦᱟᱨᱟ ᱵᱩᱨᱩ ᱠᱟᱱᱟ᱾ ᱚᱱᱟᱛᱤᱧ ᱢᱮᱛᱟᱢ ᱠᱟᱱᱟ ᱵᱮᱴᱟ, ᱱᱩᱭ ᱪᱷᱟᱯᱚᱞ ᱫᱚ ᱟᱢ ᱫᱚ ᱤᱫᱤ ᱠᱟᱭ ᱢᱮ᱾ ᱵᱟᱵᱟ! ᱦᱮᱸ ᱵᱮᱴᱟ, ᱦᱮᱸ᱾ ᱱᱩᱭ ᱪᱷᱟᱯᱚᱞ ᱫᱚ ᱦᱤᱱᱫᱤ, ᱵᱟᱝᱞᱟ, DJ dancer ᱠᱚᱨᱮᱱ ᱦᱚᱯᱚᱱ ᱮᱨᱟ ᱠᱟᱱᱟ᱾ ᱱᱩᱭ ᱪᱷᱟᱯᱚᱞ ᱫᱚ ᱱᱩᱭ ᱥᱟᱱᱛᱟᱲ ᱛᱤᱥ ᱨᱮᱦᱚᱸ ᱵᱟᱭ ᱟᱛᱟᱝ ᱫᱟᱨᱟᱢᱮᱭᱟ᱾ ᱵᱟᱵᱟ! ᱱᱩᱭ ᱪᱷᱟᱯᱚᱞ ᱟᱛᱟᱝ ᱫᱟᱨᱟᱢ ᱞᱮᱠᱷᱟᱱ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱟᱢ ᱦᱚᱨᱚᱜ ᱟᱭ ᱠᱟᱱ, ᱠᱷᱤᱸᱫᱤ ᱴᱩᱰᱟᱹᱝ ᱢᱚᱞᱚᱝ ᱦᱚᱨᱟᱥᱤ ᱨᱮ ᱥᱟᱹᱜᱩᱱ ᱥᱤᱸᱫᱩᱨᱟᱭ ᱠᱟᱱ, ᱫᱚᱝ ᱞᱟᱜᱽᱲᱮ, ᱵᱟᱦᱟ ᱥᱚᱨᱦᱟᱭ, ᱰᱟᱱᱴᱟ ᱞᱩᱦᱨᱤ, ᱛᱩᱢᱫᱟᱜ ᱴᱟᱢᱟᱠ, ᱛᱤᱨᱭᱳ ᱵᱟᱱᱟᱢ, ᱡᱷᱟᱹᱭ ᱠᱚᱨ ᱛᱟᱞᱟᱛᱮ ᱵᱟᱹᱱᱤᱡ ᱟᱹᱜᱩ ᱟᱠᱟᱫ ᱠᱚ ᱟᱢ ᱦᱤᱞᱤ ᱛᱟᱠᱚᱣᱟᱜ ᱢᱟᱹᱱ ᱥᱚᱱᱢᱟᱱ ᱛᱟᱦᱮᱱᱟ ᱚᱠᱟᱨᱮ? ᱵᱟᱵᱟ! ᱚᱱᱟ ᱛᱮᱜᱮ ᱛᱚᱧ ᱢᱮᱛᱟᱢ ᱠᱟᱱᱟ ᱵᱮᱴᱟ, ᱱᱩᱭ ᱪᱷᱟᱯᱚᱞ ᱫᱚ ᱤᱫᱤ ᱨᱩᱣᱟᱹᱲ ᱦᱚᱴᱚ ᱠᱟᱭ ᱢᱮ᱾ ᱵᱟᱝ! ᱚᱱᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱱᱟᱦᱟᱜ ᱪᱷᱟᱯᱚᱞ ᱫᱚ ᱵᱟᱱᱟ ᱦᱚᱲ ᱠᱩᱥᱤ ᱠᱩᱥᱚᱞ ᱠᱟᱛᱮ ᱜᱮ ᱱᱚᱣᱟ ᱥᱟᱱᱛᱟᱲ ᱵᱟᱠᱷᱳᱞ ᱨᱮ ᱯᱟᱹᱲᱤ ᱠᱤᱱ ᱞᱟᱦᱟ ᱟᱠᱟᱫᱟ᱾ ᱦᱮᱸ ᱵᱟᱵᱟ, ᱦᱮᱸ᱾ ᱵᱮᱴᱟ᱾ ᱱᱩᱭ ᱵᱚᱦᱩᱨᱩᱯᱤ ᱪᱷᱟᱯᱚᱞ ᱫᱚ ᱥᱚᱨᱮᱥ ᱱᱟᱪᱚᱱᱤᱭᱟᱹ ᱠᱟᱱᱟᱭ ᱵᱟᱵᱟ, ᱥᱚᱨᱮᱥ ᱱᱟᱪᱚᱱᱤᱭᱟᱹ ᱠᱟᱱᱟᱭ᱾ ᱵᱮᱴᱟ᱾ ᱵᱟᱵᱟ, ᱱᱩᱭ ᱪᱷᱟᱯᱚᱞ ᱫᱚ ᱫᱚᱝ, ᱞᱟᱜᱽᱲᱮ, ᱵᱟᱦᱟ, ᱥᱚᱦᱨᱟᱭ ᱡᱚᱛᱚ ᱥᱟᱶ ᱛᱟᱞᱮ ᱢᱤᱞᱟᱹᱣ ᱫᱟᱲᱮᱭᱟᱜᱼᱟ ᱵᱟᱵᱟ᱾ ᱵᱮᱴᱟ᱾ ᱡᱚᱛᱚ ᱥᱟᱶ ᱛᱟᱞᱮ ᱢᱤᱞᱟᱹᱣ ᱫᱟᱲᱮᱭᱟᱜᱼᱟ᱾ ᱵᱟᱵᱟ, ᱢᱤᱫ ᱫᱷᱟᱣ ᱨᱮᱵᱮᱱ ᱢᱮᱥᱮ ᱵᱟᱵᱟ, ᱢᱤᱫ ᱫᱷᱟᱣ ᱨᱮᱵᱮᱱ ᱢᱮ᱾ ᱱᱩᱭ ᱥᱚᱨᱮᱥ ᱱᱟᱪᱚᱱᱤᱭᱟᱹ ᱫᱚ ᱟᱵᱚ ᱱᱚᱣᱟ ᱥᱟᱱᱛᱟᱲ ᱵᱟᱠᱷᱳᱞ ᱵᱚᱱ ᱫᱚᱦᱚ ᱠᱟᱭᱟ ᱵᱟᱵᱟ᱾ ᱵᱟᱝᱟ ᱵᱮᱴᱟ, ᱵᱟᱝ᱾ ᱱᱟᱦᱟᱜ ᱪᱷᱟᱯᱚᱞ ᱟᱛᱟᱝ ᱟᱸᱡᱽᱞᱮ ᱠᱟᱛᱮ ᱱᱩᱭ ᱥᱟᱱᱛᱟᱲᱟᱜ ᱢᱟᱹᱱ ᱥᱚᱱᱢᱟᱱ ᱠᱩᱞᱦᱤ ᱫᱷᱩᱲᱤ, ᱰᱟᱦᱟᱨ ᱫᱷᱩᱲᱤ ᱨᱮᱫᱚ ᱵᱟᱹᱧ ᱞᱩᱥᱩ ᱯᱩᱴᱩ ᱦᱚᱪᱚᱣᱟᱜ ᱵᱮᱴᱟ, ᱵᱟᱹᱧ ᱞᱩᱥᱩ ᱯᱩᱴᱩ ᱦᱚᱪᱚᱣᱟᱜ᱾ ᱵᱟᱵᱟ! ᱵᱮᱴᱟ! ᱛᱚᱵᱮ ᱤᱧᱟᱹᱜ ᱦᱚᱸ ᱢᱩᱪᱟᱹᱫ ᱠᱟᱛᱷᱟ ᱟᱸᱡᱚᱢ ᱢᱮ᱾ ᱵᱮᱴᱟ! ᱱᱩᱭ ᱥᱚᱨᱮᱥ ᱱᱟᱪᱚᱱᱤᱭᱟᱹ ᱪᱷᱟᱯᱚᱞ ᱡᱩᱫᱤ ᱱᱚᱣᱟ ᱥᱟᱱᱛᱟᱲ ᱵᱟᱠᱷᱳᱞ ᱨᱮ ᱵᱟᱢ ᱫᱚᱦᱚ ᱦᱚᱪᱚᱣᱟᱹᱧᱟ, ᱮᱱᱛᱮ ᱠᱷᱟᱱ ᱤᱧ ᱫᱚᱧ ᱵᱷᱤᱱᱟᱹᱜᱼᱟ, ᱵᱷᱤᱱᱟᱹ᱾ ᱤᱧ ᱫᱚ ᱫᱚ ᱵᱷᱮᱜᱟᱨ ᱠᱟᱹᱧ ᱢᱮ᱾ ᱵᱷᱮᱜᱟᱨ᱾ ᱵᱟᱝᱟ ᱵᱮᱴᱟ, ᱵᱟᱝ᱾ ᱤᱧᱟᱹᱜ ᱵᱷᱟᱜᱽ ᱫᱚ ᱮᱢ ᱠᱟᱹᱛᱤᱧ ᱢᱮ᱾ ᱵᱟᱝᱟ ᱵᱮᱴᱟ, ᱵᱟᱝ᱾ ᱟᱢ ᱛᱤᱦᱤᱧ ᱪᱷᱟᱹᱭ ᱪᱟᱢᱯᱟ ᱠᱚᱭᱰᱟ ᱵᱟᱫᱚᱞᱤ ᱜᱟᱲ ᱦᱤᱲᱤᱧ ᱠᱟᱛᱮᱱ, ᱦᱤᱞᱤᱢ ᱛᱟᱠᱚᱣᱟᱜ ᱫᱟᱭᱟ ᱢᱟᱭᱟ ᱥᱩᱦᱟᱜ ᱫᱩᱞᱟᱹᱲ ᱦᱤᱲᱤᱧ ᱠᱟᱛᱮᱱ, ᱟᱢᱟᱜ ᱤᱧᱟᱹᱜ ᱛᱚᱯᱚᱞ ᱥᱟᱹᱜᱟᱹᱭ ᱨᱟᱪᱟ ᱛᱚᱯᱟᱜ ᱠᱟᱛᱮᱱ, ᱩᱱᱤ ᱵᱟᱡᱟᱨᱤᱭᱟᱹ ᱪᱷᱟᱯᱚᱞ ᱥᱟᱶ ᱡᱤᱭᱚᱱᱮᱢ ᱠᱷᱟᱸᱰᱟᱣ ᱞᱟᱹᱜᱤᱫ ᱡᱤᱭᱚᱱ᱾ ᱦᱮᱸ, ᱦᱮᱸ, ᱦᱮᱸ᱾ ᱡᱟᱦᱟᱸ ᱫᱚ ᱪᱷᱟᱯᱚᱞ ᱞᱮᱠᱟ ᱜᱮ ᱵᱟᱧᱪᱟᱣ ᱛᱟᱦᱮᱱᱟ᱾ ᱵᱮᱴᱟ᱾ ᱚᱱᱟᱛᱮ ᱤᱧᱟᱹᱜ ᱢᱮᱱ, ᱤᱧᱟᱹᱜ ᱵᱷᱟᱜᱽ ᱫᱚ ᱮᱢ ᱠᱟᱹᱛᱤᱧ ᱢᱮ᱾ ᱵᱟᱝᱟ ᱵᱮᱴᱟ, ᱵᱟᱝ᱾ ᱥᱟᱱᱛᱟᱲᱟᱜ ᱫᱷᱚᱱ ᱥᱚᱢᱯᱚᱫ, ᱥᱟᱱᱛᱟᱲᱟᱜ ᱛᱩᱢᱫᱟᱜ ᱴᱟᱢᱟᱠ, ᱛᱤᱨᱭᱳ ᱵᱟᱱᱟᱢ ᱵᱷᱟᱜᱽ ᱫᱚ ᱵᱟᱹᱧ ᱮᱢᱟᱢᱟ ᱵᱮᱴᱟ, ᱵᱟᱹᱧ ᱮᱢᱟᱢᱟ᱾ ᱪᱮᱫᱟᱜ ᱵᱟᱢ ᱮᱢᱟ? ᱪᱮᱫ ᱠᱷᱟᱹᱛᱤᱨ ᱵᱟᱢ ᱮᱢᱟᱢᱟ? ᱵᱮᱴᱟ᱾ ᱤᱧ ᱫᱚ ᱠᱤ ᱪᱮᱫ ᱟᱢᱤᱡ ᱦᱚᱯᱚᱱ ᱫᱚᱧ ᱵᱟᱝ ᱠᱟᱱ ᱛᱮ? ᱵᱟᱵᱟᱣᱟᱜ ᱫᱷᱚᱱ ᱥᱚᱢᱯᱚᱫ ᱪᱮᱛᱟᱱ ᱨᱮ ᱤᱧᱟᱹᱜ ᱠᱳᱱᱳ ᱦᱚᱠ ᱟᱹᱭᱫᱟᱹᱨ ᱵᱟᱹᱱᱩᱜ ᱛᱤᱧ ᱛᱮ? ᱵᱮᱴᱟ, ᱵᱮᱴᱟ, ᱟᱢ ᱛᱤᱦᱤᱧ ᱟᱢ ᱱᱚᱣᱟ ᱪᱷᱟᱹᱭ ᱪᱟᱢᱯᱟ ᱨᱮᱱᱟᱜ ᱡᱚᱛᱚᱢ ᱦᱤᱲᱤᱧ ᱜᱤᱰᱤ ᱠᱟᱜ ᱠᱟᱱᱟ ᱵᱮᱴᱟ᱾ ᱦᱮᱸ? ᱤᱧ ᱫᱚ ᱱᱚᱣᱟ ᱫᱚ ᱛᱤᱧ, ᱡᱟᱦᱟᱸᱭ ᱦᱚᱯᱚᱱ ᱟᱭᱳ ᱵᱟᱵᱟᱣᱟᱜ ᱢᱟᱹᱱ ᱥᱚᱱᱢᱟᱱ ᱵᱟᱭ ᱦᱟᱹᱨᱟ, ᱞᱟᱠᱪᱟᱨ ᱫᱷᱚᱨᱚᱢ ᱟᱹᱨᱤᱪᱟᱹᱞᱤ ᱡᱟᱦᱟᱸᱭ ᱵᱟᱭ ᱵᱩᱡᱷᱟᱹᱣᱟ, ᱚᱱᱠᱟᱱ ᱦᱚᱯᱚᱱ ᱨᱮᱱᱟᱜ ᱫᱚ ᱤᱧᱟᱹᱜ ᱫᱚ ᱞᱟᱹᱠᱛᱤ ᱵᱟᱹᱱᱩᱜ ᱛᱤᱧᱟ ᱵᱮᱴᱟ᱾ ᱤᱧᱟᱹᱜ ᱫᱚ ᱞᱟᱹᱠᱛᱤ ᱵᱟᱹᱱᱩᱜ ᱛᱤᱧᱟ᱾ ᱟᱢ ᱫᱚ ᱩᱰᱩᱠ ᱪᱟᱞᱟᱜ ᱢᱮ, ᱩᱰᱩᱠ ᱪᱟᱞᱟᱜ ᱢᱮ, ᱥᱟᱱᱛᱟᱲ ᱵᱟᱠᱷᱳᱞ ᱨᱮᱱᱟᱜ ᱪᱷᱟᱴᱠᱟ ᱫᱩᱣᱟᱹᱨ ᱠᱷᱚᱱ ᱜᱮ ᱟᱢ ᱫᱚ ᱩᱰᱩᱠ ᱪᱟᱞᱟᱜ ᱢᱮ᱾ ᱦᱮᱸ, ᱦᱮᱸ, ᱪᱟᱞᱟᱜ ᱟᱹᱧ, 100 ᱵᱟᱨᱤᱧ ᱪᱟᱞᱟᱜᱼᱟ᱾ ᱵᱮᱴᱟ᱾ ᱡᱟᱦᱟᱸᱭ ᱥᱟᱱᱛᱟᱲ ᱦᱚᱯᱚᱱᱟᱜ ᱥᱩᱠ ᱫᱩᱠ ᱨᱮᱸᱜᱮᱡ ᱛᱮᱛᱟᱝ ᱵᱟᱭ ᱵᱩᱡᱷᱟᱹᱣᱟ, ᱵᱮᱴᱟ᱾ ᱚᱱᱠᱟᱱ ᱥᱟᱱᱛᱟᱲ ᱵᱟᱠᱷᱳᱞ ᱨᱮ ᱛᱟᱦᱮᱸ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱵᱮᱴᱟ᱾ ᱛᱚᱵᱮ ᱵᱟᱵᱟ, ᱵᱮᱴᱟ᱾ ᱪᱟᱞᱟᱜ ᱢᱟᱲᱟᱝ ᱞᱤᱧ ᱞᱟᱹᱭᱟᱢ ᱠᱟᱱᱟ, ᱵᱮᱴᱟ᱾ ᱚᱱᱟ ᱛᱩᱢᱫᱟᱜ ᱴᱟᱢᱟᱠ ᱱᱟᱢ ᱜᱚᱨᱚᱵ ᱮᱫᱟ᱾ ᱵᱮᱴᱟ᱾ ᱛᱩᱢᱫᱟᱜ ᱴᱟᱢᱟᱠ ᱫᱚᱧ ᱛᱟᱣᱟᱜ ᱨᱟᱹᱯᱩᱫ ᱦᱚᱴᱚ ᱠᱟᱜᱼᱟ᱾ ᱵᱟᱝᱟ ᱵᱮᱴᱟ, ᱵᱟᱝ᱾ ᱚᱱᱟ ᱛᱩᱢᱫᱟᱜ ᱴᱟᱢᱟᱠ ᱦᱚᱛᱮᱡ ᱛᱮ ᱪᱷᱟᱯᱚᱞ ᱵᱟᱢ ᱫᱚᱦᱚ ᱦᱚᱪᱚᱣᱟᱜᱼᱟ᱾ ᱵᱟᱝᱟ ᱵᱮᱴᱟ, ᱵᱟᱝ ᱠᱚ ᱨᱟᱹᱯᱩᱫᱟ᱾ ᱛᱩᱢᱫᱟᱜ ᱴᱟᱢᱟᱠ ᱫᱚᱧ ᱛᱟᱣᱟᱜ ᱛᱩᱢᱫᱟᱜ ᱴᱟᱢᱟᱠ, ᱱᱚᱣᱟ ᱫᱚ ᱛᱤᱥ ᱨᱮᱦᱚᱸ ᱵᱟᱹᱧ ᱨᱟᱹᱯᱩᱫ ᱦᱚᱪᱚᱣᱟᱢᱟ ᱵᱮᱴᱟ᱾ ᱱᱚᱣᱟ ᱫᱚ ᱛᱤᱥ ᱨᱮᱦᱚᱸ ᱵᱟᱹᱧ ᱨᱟᱹᱯᱩᱫ ᱦᱚᱪᱚᱣᱟᱢᱟ᱾ ᱥᱟᱵᱟᱥ! ᱟᱹᱰᱤ ᱱᱟᱯᱟᱭ, ᱟᱹᱰᱤ ᱪᱮᱦᱨᱟ᱾ ᱵᱮᱴᱟ᱾ ᱱᱤᱛᱤᱧ ᱵᱩᱡᱷᱟᱹᱣ ᱛᱤᱭᱳᱜ ᱫᱟᱲᱮᱭᱟᱜ ᱠᱟᱱᱟ, ᱟᱢ ᱫᱚ ᱠᱷᱮᱨᱣᱟᱞ ᱴᱷᱮᱱᱮᱢ ᱜᱩᱞᱟᱢ ᱦᱚᱪᱚ ᱵᱟᱝᱟ ᱵᱮᱴᱟ, ᱵᱟᱝ᱾ ᱠᱷᱮᱨᱣᱟᱞᱟᱜ ᱛᱤᱨᱮᱢ ᱪᱩᱯᱩᱫ ᱵᱟᱝᱟ ᱵᱮᱴᱟ, ᱵᱟᱝ᱾ ᱱᱚᱝᱠᱟ ᱫᱚ ᱵᱟᱝ ᱵᱮᱴᱟ᱾ ᱟᱞᱜᱟ ᱛᱮᱫᱚ ᱵᱟᱝ ᱟᱲᱟᱜ ᱢᱮᱭᱟ᱾ ᱵᱟᱝᱟ ᱵᱮᱴᱟ᱾ ᱪᱮᱫ ᱞᱮᱠᱟᱢ ᱟᱴᱚᱠᱤᱧ ᱠᱟᱱᱟ? ᱵᱟᱝᱟ᱾ ᱵᱟᱝᱟ ᱵᱮᱴᱟ᱾ ᱢᱮᱛᱟᱢ ᱠᱟᱹᱱᱟᱹᱧ ᱫᱮ᱾ ᱵᱟᱝᱟ ᱵᱮᱴᱟ, ᱵᱟᱝ᱾ ᱱᱚᱣᱟ ᱥᱟᱢᱟᱝ ᱫᱚ ᱤᱧ ᱫᱚ ᱵᱟᱹᱧ ᱨᱟᱹᱯᱩᱫ ᱦᱚᱪᱚᱣᱟ ᱵᱮᱴᱟ᱾ ᱵᱟᱵᱟ᱾ ᱵᱟᱝᱟ ᱵᱮᱴᱟ, ᱵᱟᱝ᱾ ᱱᱚᱣᱟ ᱫᱚ ᱟᱵᱚ ᱥᱟᱱᱛᱟᱲ ᱥᱟᱶᱛᱟ ᱨᱮᱭᱟᱜ ᱟᱹᱰᱤ ᱢᱟᱨᱟᱝ ᱫᱷᱚᱱ ᱥᱚᱢᱯᱚᱫ ᱠᱟᱱᱟ ᱵᱮᱴᱟ᱾ ᱱᱚᱣᱟ ᱴᱟᱢᱟᱠ ᱫᱚ ᱤᱧ ᱫᱚ ᱵᱟᱹᱧ ᱨᱟᱹᱯᱩᱫ ᱦᱚᱪᱚᱣᱟ ᱵᱮᱴᱟ᱾ ᱵᱟᱵᱟ, ᱤᱧᱟᱹᱜ ᱠᱟᱛᱷᱟ ᱡᱚᱠᱷᱚᱱ ᱵᱟᱝ ᱪᱟᱞᱟᱜᱼᱟ, ᱤᱧ ᱫᱚ ᱚᱠᱚᱭᱟᱜ ᱠᱟᱛᱷᱟ ᱵᱟᱹᱧ ᱟᱸᱡᱚᱢᱟ᱾ ᱵᱟᱝᱟ ᱵᱮᱴᱟ᱾ ᱢᱮᱛᱟᱢ ᱠᱟᱹᱱᱟᱹᱧ ᱛᱚ ᱫᱮ᱾ ᱢᱮᱛᱟᱢ ᱠᱟᱹᱱᱟᱹᱧ᱾ ᱱᱚᱣᱟ ᱛᱩᱢᱫᱟᱜ, ᱱᱚᱣᱟ ᱴᱟᱢᱟᱠ ᱛᱮᱫᱚ ᱦᱚᱯᱚᱱ ᱮᱨᱟ ᱡᱟᱶᱟᱭ ᱠᱚ ᱡᱚᱢᱚᱨ ᱡᱚᱢᱚᱨ ᱠᱚ ᱮᱱᱮᱡ ᱥᱮᱨᱮᱧᱟ ᱵᱮᱴᱟ᱾ ᱟᱨ ᱟᱢ ᱛᱮᱦᱮᱧ ᱱᱚᱣᱟᱢ ᱨᱟᱹᱯᱩᱫ ᱜᱤᱰᱤ ᱠᱟᱜ ᱞᱟᱹᱜᱤᱫ ᱱᱚᱣᱟ ᱟᱢᱮᱢ ᱦᱤᱨᱠᱟᱹ ᱟᱹᱲᱤᱥᱟᱜ ᱠᱟᱱᱟ᱾ ᱦᱮᱸ, ᱦᱮᱸ᱾ ᱚᱱᱟ ᱴᱟᱢᱟᱠ ᱦᱚᱛᱮᱡ ᱛᱮ ᱛᱚ ᱟᱢᱟᱜ ᱱᱩᱱᱟᱹᱜ ᱜᱚᱨᱚᱵᱽ, ᱤᱧ ᱫᱚ ᱚᱱᱟ ᱠᱚᱫᱚ ᱵᱟᱹᱧ ᱵᱩᱡᱟ᱾ ᱢᱮᱛᱟᱢ ᱠᱟᱹᱱᱟᱹᱧ ᱫᱮᱱ, ᱟᱨ ᱵᱟᱠᱷᱟᱡ ᱡᱳᱨ ᱡᱚᱵᱚᱥᱛᱤ᱾ ᱵᱟᱝᱟ, ᱵᱟᱝᱟ ᱵᱮᱴᱟ, ᱵᱟᱝ᱾ ᱟᱢ ᱫᱚ ᱵᱟᱢ ᱵᱩᱡᱽ ᱜᱮᱭᱟ, ᱟᱢ ᱫᱚ ᱪᱮᱫ ᱦᱚᱸ ᱵᱟᱢ ᱵᱩᱡᱷᱟᱹᱣᱟ ᱵᱮᱴᱟ᱾ ᱚᱱᱟ ᱛᱮᱜᱮ ᱛᱚ ᱫᱤᱥᱟᱹᱭᱮᱫᱟ ᱵᱮᱴᱟ, ᱦᱟᱯᱲᱟᱢ ᱠᱚᱣᱟᱜ ᱠᱟᱛᱷᱟ ᱠᱚ ᱯᱩᱨᱩᱫᱷᱩᱞ ᱴᱷᱮᱱᱤᱧ ᱟᱸᱡᱚᱢ ᱠᱟᱫᱟ ᱵᱮᱴᱟ᱾ ᱥᱮᱫᱟᱭ ᱟᱠᱟᱱ ᱥᱮᱨᱢᱟ ᱨᱮ ᱢᱟᱹᱡᱷᱤ ᱪᱷᱟᱴᱠᱟ ᱨᱮ ᱜᱮᱡ ᱜᱩᱨᱤᱡ ᱠᱟᱛᱮ ᱵᱮᱴᱟ, ᱞᱟᱜᱽᱲᱮ ᱠᱚ ᱮᱱᱮᱡ ᱞᱮᱫᱟ ᱵᱮᱴᱟ᱾ ᱛᱩᱢᱫᱟᱜ ᱴᱟᱢᱟᱠ ᱛᱤᱨᱭᱳ ᱵᱟᱱᱟᱢ ᱨᱮᱱᱟᱜ ᱥᱟᱰᱮ ᱟᱲᱟᱝ ᱛᱮ ᱥᱚᱨᱚᱜᱽ ᱯᱩᱨᱤ ᱛᱟᱞ ᱛᱟᱞᱟᱣ ᱞᱮᱱᱟ ᱵᱮᱴᱟ᱾ ᱚᱱᱟ ᱟᱸᱡᱚᱢ ᱛᱮᱜᱮ ᱛᱚ ᱫᱮᱵᱟᱞᱳᱠ ᱠᱚ ᱛᱚᱲᱮ ᱥᱩᱛᱟᱹᱢ ᱛᱮ ᱫᱷᱟᱹᱨᱛᱤ ᱯᱩᱨᱤ ᱠᱚ ᱥᱮᱴᱮᱨ ᱞᱮᱱᱟ ᱵᱮᱴᱟ᱾ ᱮᱱᱮᱡ ᱥᱮᱨᱮᱧ ᱠᱟᱛᱮ ᱛᱚᱲᱮ ᱥᱩᱛᱟᱹᱢ ᱛᱮ ᱥᱚᱨᱚᱜᱽ ᱯᱩᱨᱤ ᱛᱮᱠᱚ ᱨᱟᱠᱟᱵ ᱮᱱᱟ ᱵᱮᱴᱟ᱾ ᱟᱨ ᱟᱢ ᱛᱮᱦᱮᱧ ᱟᱨ ᱫᱟᱭ ᱨᱟᱠᱟᱵ ᱠᱟᱛᱮ ᱫᱷᱟᱹᱨᱛᱤ ᱯᱩᱨᱤ ᱨᱮ ᱡᱟᱨ ᱡᱟᱨᱮ ᱫᱟᱜ ᱡᱟᱹᱲᱤ ᱠᱮᱫᱟ ᱵᱮᱴᱟ᱾ ᱟᱨ ᱟᱢ ᱛᱮᱦᱮᱧ ᱱᱚᱣᱟ ᱴᱟᱢᱟᱠ ᱮᱢ ᱨᱟᱹᱯᱩᱫ ᱜᱤᱰᱤ ᱠᱟᱜ ᱞᱟᱹᱜᱤᱫ᱾ ᱵᱟᱵᱟ! ᱤᱧ ᱫᱚ ᱚᱱᱟ ᱟᱢᱟᱜ ᱞᱮᱠᱪᱟᱨ ᱟᱸᱡᱚᱢ ᱨᱮᱱᱟᱜ ᱚᱠᱛᱚ ᱵᱟᱹᱱᱩᱜ ᱛᱤᱧᱟᱹ᱾ ᱵᱟᱝᱟ ᱵᱮᱴᱟ᱾ ᱢᱮᱛᱟᱢ ᱠᱟᱹᱱᱟᱹᱧ ᱵᱷᱟᱜᱮ ᱵᱷᱟᱜᱮ ᱛᱮ ᱤᱢᱟᱹᱧ ᱠᱷᱟᱱ ᱵᱷᱟᱜᱮ ᱜᱮ᱾ ᱟᱨ ᱵᱟᱝᱠᱷᱟᱱ ᱢᱮᱛᱟᱢ ᱠᱟᱹᱱᱟᱹᱧ᱾ ᱥᱟᱭᱠᱮᱞ ᱠᱚᱨᱮ ᱦᱟᱨᱟ ᱵᱩᱨᱩ ᱟᱠᱟᱫ ᱵᱚᱱᱟ ᱭᱟ᱾ ᱟᱨ ᱩᱱᱤ ᱪᱮᱛᱟᱱ ᱨᱮ ᱛᱤᱦᱤᱧ ᱞᱟᱥᱮᱨ ᱠᱟᱹᱯᱤ ᱞᱮᱠᱟᱱ᱾ ᱮᱭ, ᱟᱢ ᱫᱚ ᱵᱚᱫᱢᱟᱭᱤᱥ ᱜᱮᱭᱟ᱾ ᱮ, ᱟᱢ ᱫᱚᱢ ᱞᱚᱢᱯᱚᱴ ᱜᱮᱭᱟ᱾ ᱟᱢ ᱫᱚ ᱪᱷᱟᱯᱚᱞᱟ᱾ ᱮ, ᱪᱷᱟᱯᱚᱞᱟ ᱮᱱᱮᱡ ᱥᱮᱨᱮᱧ ᱛᱮᱢ ᱜᱚᱞᱟᱢ ᱦᱚᱪᱚ ᱟᱠᱟᱱᱟ᱾ ᱮ, ᱪᱷᱟᱯᱚᱞᱟ ᱛᱤᱨᱮᱢ ᱛᱩᱯᱩᱫ ᱦᱚᱪᱚ ᱟᱠᱟᱱᱟ᱾ ᱩᱱᱤ ᱠᱚᱭᱚᱜᱮᱢ᱾ ᱮ, ᱡᱟᱦᱟᱸᱭ ᱵᱟᱵᱟ ᱠᱟᱹᱴᱤᱡ ᱠᱷᱚᱱᱟᱜ ᱞᱚᱠᱟ ᱦᱟᱨᱤᱡ ᱞᱮᱫᱮᱭᱟ, ᱛᱤᱦᱤᱧ ᱱᱩᱭ ᱵᱟᱵᱟ ᱠᱷᱚᱱ ᱪᱷᱟᱯᱚᱞᱮ ᱥᱚᱨᱮᱥᱮᱱ ᱛᱟᱢᱟ᱾ ᱪᱷᱟᱯᱚᱞ! ᱱᱟ ᱵᱮᱴᱟ ᱫᱚ ᱟᱞᱚᱢ ᱫᱟᱞᱮᱭᱟ ᱵᱮᱴᱟ᱾ ᱵᱟᱵᱟ᱾ ᱱᱟ ᱵᱮᱴᱟ ᱫᱚ ᱟᱞᱚᱢ ᱫᱟᱞᱮᱭᱟ᱾ ᱩᱱᱤ ᱫᱚ ᱟᱹᱰᱤ ᱚᱵᱩᱡᱽ ᱜᱮᱭᱟ ᱵᱮᱴᱟ᱾ ᱵᱟᱵᱟ᱾ ᱩᱱᱤ ᱫᱚ ᱟᱹᱰᱤ ᱚᱵᱩᱡᱽ ᱜᱮᱭᱟ᱾ ᱪᱮᱫ ᱦᱚᱸ ᱵᱟᱭ ᱵᱩᱡᱷᱟᱹᱣᱟ ᱵᱮᱴᱟ᱾ ᱪᱮᱫ ᱦᱚᱸ ᱵᱟᱭ ᱵᱩᱡᱷᱟᱹᱣᱟ᱾ ᱟᱹᱞᱤᱧᱟᱜ ᱢᱮᱫ ᱥᱟᱢᱟᱝ ᱨᱮ ᱟᱢᱮ ᱫᱟᱞ ᱛᱚᱞ ᱢᱮᱭᱟ ᱵᱟᱵᱟ᱾ ᱢᱟᱥᱮ ᱞᱟᱹᱭ ᱢᱮ, ᱟᱹᱞᱤᱧ ᱫᱚ ᱪᱤᱠᱟᱹ ᱛᱮᱞᱤᱧ ᱥᱟᱦᱟᱣᱟ? ᱪᱤᱠᱟᱹ ᱛᱮᱞᱤᱧ ᱥᱟᱦᱟᱣᱟ ᱵᱟᱵᱟ? ᱤᱧ ᱨᱮᱱ ᱦᱚᱯᱚᱱ ᱢᱮᱱᱟᱭ ᱥᱟᱱᱛᱟᱲ ᱦᱚᱯᱚᱱ᱾ ᱤᱧᱟᱹᱜ ᱢᱮᱫ ᱥᱟᱢᱟᱝ ᱨᱮ ᱥᱤᱢ ᱞᱮᱠᱟ ᱯᱮ ᱛᱩᱯᱩᱫ ᱛᱟᱵᱚ ᱵᱮᱴᱟ᱾ ᱵᱟᱵᱟ᱾ ᱤᱧ ᱫᱚ ᱪᱤᱠᱟᱹᱛᱮ ᱧᱮᱞ ᱥᱟᱦᱟᱣᱟ ᱵᱮᱴᱟ? ᱤᱧ ᱫᱚ ᱪᱤᱠᱟᱹᱛᱮ? ᱵᱟᱵᱟ, ᱞᱚᱦᱚᱫ ᱠᱟᱧᱪᱟ ᱞᱮᱠᱟᱭ ᱠᱚᱪᱞᱟᱣ ᱠᱮᱫ ᱢᱮᱭᱟ᱾ ᱮᱱᱛᱮ ᱨᱮᱦᱚᱸ ᱱᱟᱦᱟᱜ ᱪᱮᱛᱟᱱ ᱨᱟᱹᱜᱤ ᱟᱹᱲᱤᱥ ᱵᱟᱝ ᱪᱟᱞᱟᱢ ᱠᱟᱛᱮ ᱫᱩᱞᱟᱹᱲ ᱥᱟᱨᱥᱟᱜ ᱠᱟᱱ ᱛᱟᱢᱟ ᱵᱟᱵᱟ, ᱫᱩᱞᱟᱹᱲ ᱥᱟᱨᱥᱟᱜ ᱠᱟᱱ ᱛᱟᱢᱟ᱾ ᱵᱟᱵᱟ, ᱵᱟᱵᱟ, ᱤᱠᱟᱹ ᱠᱟᱹᱧ ᱢᱮ ᱵᱟᱵᱟ, ᱤᱧ ᱫᱚ ᱤᱠᱟᱹ ᱠᱟᱹᱧ ᱢᱮ᱾ ᱵᱟᱵᱟ, ᱤᱧ ᱫᱚ ᱤᱠᱟᱹ ᱠᱟᱹᱧ ᱢᱮ ᱵᱟᱵᱟ᱾ ᱵᱟᱵᱟ, ᱛᱮᱦᱮᱧ ᱪᱷᱟᱯᱚᱞᱟᱜ ᱨᱚᱲ ᱞᱟᱸᱫᱟ ᱛᱮ ᱟᱵᱚ ᱥᱚᱢᱟᱡᱽ ᱨᱮᱱᱟᱜ ᱞᱟᱭ ᱞᱟᱠᱪᱟᱨ, ᱮᱱᱮᱡ ᱥᱮᱨᱮᱧ ᱡᱚᱛᱚ ᱦᱤᱲᱤᱧ ᱪᱟᱵᱟ ᱞᱮᱫᱟ ᱵᱟᱵᱟ, ᱦᱤᱲᱤᱧ ᱪᱟᱵᱟ ᱞᱮᱫᱟ᱾ ᱟᱢ ᱪᱮᱛᱟᱱ ᱨᱮ ᱟᱹᱰᱤ ᱡᱳᱨ ᱱᱟᱦᱟᱪᱟᱨᱤᱧ ᱠᱟᱹᱢᱤ ᱠᱟᱫᱟ ᱵᱟᱵᱟ, ᱟᱹᱰᱤ ᱡᱳᱨ᱾ ᱵᱟᱵᱟ, ᱫᱟᱞᱮ ᱵᱟᱵᱟ, ᱫᱟᱞᱮ ᱵᱟᱵᱟ, ᱫᱟᱞᱮ ᱵᱟᱵᱟ᱾ ᱟᱢ ᱛᱮ ᱡᱚᱠᱷᱚᱱ ᱟᱢᱟᱜ ᱵᱷᱩᱞᱮᱢ ᱵᱩᱡᱷᱟᱹᱣ ᱠᱮᱫᱟ, ᱵᱟᱵᱟ, ᱟᱹᱰᱤ ᱨᱟᱹᱥᱠᱟᱹ, ᱟᱹᱰᱤ ᱨᱟᱹᱥᱠᱟᱹᱧ ᱵᱩᱡᱷᱟᱹᱣ ᱮᱫᱟ ᱵᱮᱴᱟ, ᱟᱹᱰᱤ ᱨᱟᱹᱥᱠᱟᱹ᱾ ᱵᱟᱵᱟ᱾ ᱮᱭᱟ ᱵᱚᱠᱚ, ᱮᱭᱟ ᱵᱚᱠᱚ, ᱮᱭᱟ ᱵᱟᱵᱟ ᱫᱚ ᱵᱟᱵᱟ ᱜᱮ, ᱮᱭᱟ ᱵᱟᱵᱟ ᱫᱚ ᱵᱚᱸᱜᱟ ᱢᱟᱨᱟᱝ, ᱮᱭᱟ ᱵᱟᱵᱟ ᱫᱚ ᱪᱟᱸᱫᱚ ᱢᱟᱨᱟᱝ, ᱫᱟᱫᱟ᱾ ᱮᱭᱟ ᱵᱟᱵᱟ ᱫᱚᱭ ᱮᱜᱮᱨ ᱨᱮᱦᱚᱸ, ᱮᱭᱟ ᱵᱟᱵᱟ ᱫᱚᱭ ᱨᱚᱦᱮᱫ ᱨᱮᱦᱚᱸ, ᱥᱟᱦᱟᱣ ᱞᱟᱦᱟ ᱦᱩᱭᱩᱜᱼᱟ ᱮᱭᱟ ᱵᱚᱠᱚ᱾ ᱫᱟᱫᱟ᱾ ᱮᱭᱟ ᱵᱚᱠᱚ, ᱟᱢ ᱨᱮᱱ ᱟᱭᱳ ᱵᱟᱵᱟ, ᱟᱢ ᱜᱮ ᱡᱩᱫᱤ ᱵᱟᱢ ᱟᱭᱳ ᱵᱟᱵᱟᱭ ᱠᱷᱟᱱ, ᱫᱟᱫᱟ᱾ ᱦᱮᱸ ᱢᱟᱥᱮ ᱞᱟᱹᱭ ᱢᱮᱭᱟ ᱵᱚᱠᱚ, ᱮᱴᱟᱜ ᱦᱚᱲ ᱫᱚ ᱪᱤᱠᱟᱹ ᱛᱮᱠᱚ ᱟᱭᱳ ᱵᱟᱵᱟᱣᱟᱭᱟ? ᱫᱟᱫᱟ᱾ ᱮᱭᱟ ᱵᱚᱠᱚᱧ, ᱟᱢᱟᱜ ᱞᱟᱭ ᱞᱟᱠᱪᱟᱨ, ᱮᱱᱮᱡ ᱥᱮᱨᱮᱧ, ᱥᱮᱨᱣᱟ ᱥᱟᱶᱛᱟ, ᱮᱭᱟ ᱟᱢ ᱜᱮ ᱵᱟᱢ ᱫᱩᱞᱟᱹᱲᱟ ᱠᱷᱟᱱ, ᱢᱟᱥᱮ ᱞᱟᱹᱭ ᱢᱮᱭᱟ ᱵᱚᱠᱚ᱾ ᱫᱟᱫᱟ᱾ ᱚᱠᱚᱭ ᱫᱚᱭ ᱫᱩᱞᱟᱹᱲᱟ? ᱫᱟᱫᱟ᱾ ᱚᱠᱚᱭ ᱫᱚᱭ ᱠᱩᱥᱤᱭᱟ? ᱮᱭᱟ ᱵᱚᱠᱚᱧ, ᱟᱢ ᱜᱮ ᱛᱚ ᱵᱚᱭᱦᱟ ᱫᱚᱨᱚᱫᱤᱭᱟᱹ, ᱥᱩᱥᱟᱹᱨᱤᱭᱟᱹ, ᱱᱚᱛᱮ ᱦᱩᱞᱜᱟᱹᱨᱤᱭᱟᱹ᱾ ᱫᱟᱫᱟ᱾ ᱥᱚᱛᱚᱜ ᱠᱚᱢ ᱥᱮ ᱱᱟᱜᱟᱢᱤᱭᱟᱹ᱾ ᱨᱚᱦᱚᱭᱟᱠᱚ ᱚᱞ ᱪᱤᱠᱤ, ᱚᱞ ᱯᱟᱹᱨᱥᱤ, ᱞᱟᱭ ᱞᱟᱠᱪᱟᱨ, ᱡᱟᱹᱛᱤ ᱫᱷᱚᱨᱚᱢ, ᱥᱮᱨᱣᱟ ᱥᱟᱶᱛᱟ᱾ ᱥᱚᱱᱚᱛ ᱰᱟᱦᱟᱨ ᱛᱮ ᱥᱚᱛᱚᱜᱟᱠᱚ ᱥᱟᱶᱛᱟ᱾ ᱩᱱᱠᱩ ᱜᱮᱛᱚ ᱭᱟ ᱵᱚᱠᱚᱧ ᱚᱞᱚᱜ ᱠᱚᱲᱟ ᱫᱚ᱾ ᱫᱟᱫᱟ᱾ ᱭᱟ, ᱩᱱᱠᱩ ᱜᱮᱛᱚ ᱚᱞᱚᱜ ᱠᱚᱲᱟ ᱫᱚ᱾ ᱫᱟᱫᱟ, ᱛᱮᱦᱮᱧ ᱵᱩᱡᱷᱟᱹᱣ ᱛᱮ ᱫᱟᱲᱮ ᱠᱟᱫᱟ ᱫᱟᱫᱟ᱾ ᱤᱧ ᱫᱚ ᱟᱹᱰᱤ ᱢᱟᱨᱟᱝ ᱵᱷᱩᱞ ᱠᱟᱫᱟ ᱫᱟᱫᱟ᱾ ᱤᱧ ᱫᱚ ᱟᱹᱰᱤ ᱢᱟᱨᱟᱝ ᱯᱟᱯ᱾ ᱦᱮᱸᱭᱟ ᱵᱚᱠᱚᱧ, ᱛᱤᱦᱤᱧ ᱟᱢ ᱛᱮ ᱟᱢᱟᱜ ᱵᱷᱩᱞᱮᱢ ᱵᱩᱡᱷᱟᱹᱣ ᱠᱟᱫᱟ᱾ ᱫᱟᱫᱟ᱾ ᱟᱹᱰᱤ ᱨᱟᱹᱥᱠᱟᱹ, ᱟᱹᱰᱤ ᱜᱚᱨᱚᱵᱤᱧ ᱵᱩᱡᱷᱟᱹᱣ ᱫᱟ ᱭᱟ ᱵᱚᱠᱚᱧ᱾ ᱮᱭᱟ ᱵᱚᱠᱚᱧ, ᱱᱚᱝᱠᱟ ᱜᱮ ᱡᱩᱫᱤ ᱫᱤᱥᱚᱢ ᱨᱮᱱ ᱢᱟᱹᱭ ᱵᱟᱹᱵᱩ ᱛᱟᱠᱚ ᱠᱚ ᱵᱩᱡᱷᱟᱹᱣᱟ, ᱮᱱᱛᱮ ᱠᱷᱟᱱ ᱟᱵᱚᱣᱟᱜ ᱮᱱᱮᱡ ᱥᱮᱨᱮᱧ ᱞᱟᱭ ᱞᱟᱠᱪᱟᱨ ᱫᱚ ᱮᱭᱟ ᱵᱟᱹᱲᱤᱡ ᱰᱟᱦᱟᱨ ᱛᱮᱫᱚ ᱵᱟᱝ ᱪᱟᱞᱟᱜᱼᱟ᱾ ᱮᱭᱟ ᱵᱚᱠᱚᱧ, ᱮᱭᱟ ᱪᱷᱟᱯᱚᱞ ᱪᱷᱟᱯᱚᱞ ᱛᱮᱫᱚ ᱮᱭᱟ ᱛᱩᱢᱫᱟᱜ ᱴᱟᱢᱟᱠ ᱨᱩ ᱫᱚ ᱚᱦᱚᱢ ᱴᱷᱟᱹᱣᱠᱟᱹ ᱠᱮᱭᱟ᱾ ᱮᱭᱟ ᱵᱟᱵᱟ ᱛᱟᱠᱚ ᱥᱟᱶ, ᱮᱭᱟ ᱠᱟᱠᱟ ᱛᱟᱠᱚ ᱥᱟᱶ, ᱡᱮᱴᱷᱟ ᱛᱟᱠᱚ ᱥᱟᱶ ᱫᱩᱲᱩᱵ ᱯᱟᱱᱛᱮ ᱠᱟᱛᱮ ᱛᱩᱢᱫᱟᱜ ᱴᱟᱢᱟᱠ ᱨᱩ ᱫᱚ ᱴᱷᱟᱹᱣᱠᱟᱹ ᱦᱩᱭᱩᱜᱼᱟ᱾ ᱫᱟᱫᱟ᱾ ᱮᱭᱟ ᱵᱚᱠᱚᱧ, ᱚᱱᱟ ᱪᱷᱟᱯᱚᱞ ᱪᱷᱟᱯᱚᱞ ᱛᱮᱫᱚ ᱮᱭᱟ ᱥᱮᱫᱟᱭᱟᱜ ᱮᱱᱮᱡ ᱥᱮᱨᱮᱧ ᱫᱚ ᱚᱦᱚᱢ ᱴᱷᱟᱹᱣᱠᱟᱹ ᱠᱮᱭᱟ᱾ ᱫᱟᱫᱟ᱾ ᱟᱭᱳ ᱛᱟᱠᱚ ᱥᱟᱶ, ᱦᱟᱛᱚᱢ ᱛᱟᱠᱚ ᱥᱟᱶ, ᱮᱭᱟ ᱫᱟᱹᱭ ᱛᱟᱠᱚ ᱥᱟᱶ ᱵᱟᱦᱟ ᱥᱚᱨᱦᱟᱭ ᱨᱮ ᱫᱩᱲᱩᱵ ᱯᱟᱱᱛᱮ ᱠᱟᱛᱮ ᱢᱟᱨᱮ ᱢᱟᱨᱮ ᱥᱮᱫᱟᱭ ᱥᱮᱨᱮᱧ ᱠᱚᱫᱚ ᱴᱷᱟᱹᱣᱠᱟᱹᱭ ᱦᱩᱭᱩᱜᱼᱟ ᱭᱟ ᱵᱚᱠᱚ᱾ ᱮ ᱭᱟ ᱵᱚᱠᱚ᱾ ᱛᱚᱵᱮ ᱟᱹᱱᱤᱡ ᱟᱵᱚᱣᱟᱜ ᱞᱤᱴᱟᱹ ᱜᱚᱸᱥᱟᱭ ᱜᱟᱭᱟᱱ ᱢᱚᱦᱚᱞ, ᱟᱯᱮᱭᱟᱜ ᱚᱠᱛᱚ ᱫᱚ ᱟᱨ 29 ᱢᱤᱱᱤᱴ ᱥᱟᱨᱮᱡ ᱢᱮᱱᱟᱜᱼᱟ᱾ ᱫᱟᱫᱟ, ᱛᱮᱦᱮᱧ ᱪᱷᱟᱯᱚᱞᱟᱜ ᱫᱩᱞᱟᱹᱲ ᱫᱟᱨᱟ ᱨᱮ ᱩᱴᱩᱞ ᱴᱩᱢᱩᱞ ᱯᱟᱭᱨᱟ ᱮᱱᱮᱡ ᱠᱟᱛᱮ ᱦᱤᱲᱤᱧ ᱥᱟᱹᱨᱤ ᱞᱮᱫᱟᱹᱧ ᱪᱟᱹᱭ ᱪᱟᱢᱯᱟ ᱠᱚᱭᱰᱟ ᱵᱟᱫᱚᱞᱤ ᱜᱟᱲ ᱨᱮ ᱫᱩᱞ ᱫᱩᱞᱟᱹᱜ ᱠᱟᱱ ᱛᱩᱢᱫᱟᱜ ᱴᱟᱢᱟᱠ ᱛᱤᱨᱭᱳ ᱵᱟᱱᱟᱢ᱾ ᱦᱤᱲᱤᱧ ᱥᱟᱹᱨᱤ ᱞᱮᱫᱟᱹᱧ ᱫᱚᱝ ᱞᱟᱜᱽᱲᱮ ᱵᱟᱦᱟ ᱥᱚᱦᱨᱟᱭ᱾ ᱦᱤᱞᱤ ᱛᱟᱠᱚ ᱡᱚᱢᱚᱨ ᱡᱚᱢᱚᱨ ᱮᱱᱮᱡ ᱥᱮᱨᱮᱧ ᱥᱚᱦᱟᱜᱽ ᱫᱩᱞᱟᱹᱲ᱾ ᱚᱠᱚᱭ? ᱪᱷᱟᱯᱚᱞ, ᱤᱠᱟᱹ ᱠᱟᱹᱧ ᱢᱮ ᱪᱷᱟᱯᱚᱞ, ᱤᱧ ᱫᱚ ᱤᱠᱟᱹ ᱠᱟᱹᱧ ᱢᱮ᱾ ᱟᱢᱟᱜ ᱢᱚᱪᱟ ᱠᱷᱚᱱ ᱱᱚᱝᱠᱟᱱ ᱠᱟᱛᱷᱟ? ᱫᱟᱫᱟ, ᱪᱷᱟᱯᱚᱞ᱾ ᱟᱢ ᱜᱮ ᱛᱚ ᱠᱟᱛᱷᱟᱢ ᱮᱢᱟᱫᱤᱧ ᱛᱟᱦᱮᱸ ᱠᱟᱱᱟ᱾ ᱫᱷᱟᱹᱨᱛᱤ ᱠᱮᱪᱟ ᱠᱚᱨᱮ ᱦᱚᱸ, ᱥᱮᱨᱢᱟ ᱯᱚᱭᱥᱟ ᱠᱚᱨᱮ ᱦᱚᱸ ᱟᱞᱟᱝ ᱫᱚ ᱢᱤᱫ ᱛᱮᱞᱟᱝ ᱛᱟᱦᱮᱱᱟ᱾ ᱪᱷᱟᱯᱚᱞ᱾ ᱟᱢ ᱜᱮ ᱛᱚ ᱠᱟᱛᱷᱟᱢ ᱮᱢᱟᱫᱤᱧ ᱛᱟᱦᱮᱸ ᱠᱟᱱᱟ᱾ ᱦᱚᱨᱚᱜ ᱟᱢᱟᱹᱧ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱚᱢ᱾ ᱵᱚᱦᱮᱞ ᱟᱢᱟᱹᱧ ᱠᱤᱫᱤᱧ ᱴᱩᱰᱟᱹᱝ ᱢᱚᱞᱚᱝ ᱦᱚᱨᱟᱥᱤ ᱨᱮ ᱢᱤᱫ ᱴᱤᱠᱟᱹᱜ ᱠᱤᱭᱟᱹ ᱥᱤᱸᱫᱩᱨ᱾ ᱪᱷᱟᱯᱚᱞ᱾ ᱤᱫᱤ ᱢᱤᱭᱟᱹᱧ, ᱫᱚᱦᱚ ᱢᱤᱭᱟᱹᱧ ᱢᱮᱱ ᱠᱟᱛᱮ ᱜᱚᱴᱟ ᱦᱟᱴ, ᱯᱟᱛᱟ, ᱡᱟᱛᱨᱟ, ᱪᱷᱟᱛᱟ ᱴᱟᱺᱰᱤ ᱨᱮᱞᱟᱝ ᱮᱱᱮᱡ ᱟᱹᱪᱩᱨ ᱞᱮᱫᱟ᱾ ᱪᱷᱟᱯᱚᱞ᱾ ᱢᱮᱱᱠᱷᱟᱱ ᱛᱮᱦᱮᱧ ᱱᱚᱜᱼᱚᱭ ᱛᱟᱢ ᱤᱧ ᱨᱮ ᱟᱢᱟᱜ ᱜᱚᱨᱚᱡᱽ ᱫᱩᱞᱟᱹᱲ᱾ ᱪᱷᱟᱯᱚᱞ᱾ ᱤᱠᱟᱹ ᱠᱟᱹᱧ ᱢᱮ ᱪᱷᱟᱯᱚᱞ, ᱤᱠᱟᱹ ᱠᱟᱹᱧ ᱢᱮ᱾ ᱠᱟᱛᱷᱟ ᱮᱢ ᱠᱟᱛᱮ ᱠᱟᱛᱷᱟ ᱵᱟᱹᱧ ᱫᱚᱦᱚ ᱫᱟᱲᱮᱭᱟᱜ ᱠᱟᱱᱟ ᱪᱷᱟᱯᱚᱞ, ᱵᱟᱹᱧ ᱫᱚᱦᱚ ᱫᱟᱲᱮᱭᱟᱜ ᱠᱟᱱᱟ, ᱵᱟᱹᱧ ᱦᱚᱨᱚᱜ ᱫᱟᱲᱮᱭᱟᱜ ᱢᱮᱭᱟ᱾ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱚᱢ, ᱵᱟᱹᱧ ᱵᱚᱦᱮᱞ ᱫᱟᱲᱮᱭᱟᱜ ᱢᱮᱭᱟ᱾ ᱠᱤᱫᱤᱧ ᱴᱩᱰᱟᱹᱝ ᱢᱚᱞᱚᱝ ᱦᱚᱨᱟᱥᱤ ᱨᱮ ᱥᱟᱹᱜᱩᱱ ᱥᱤᱸᱫᱩᱨ᱾ ᱨᱚᱲ ᱞᱮᱫᱟᱞᱟᱝ ᱪᱷᱟᱯᱚᱞ, ᱞᱟᱸᱫᱟ ᱞᱮᱫᱟᱞᱟᱝ, ᱜᱚᱴᱟ ᱴᱟᱺᱰᱤ ᱴᱩᱠᱩᱨ ᱮᱱᱮᱡ ᱟᱹᱪᱩᱨ ᱞᱮᱫᱟᱞᱟᱝ᱾ ᱢᱮᱱᱠᱷᱟᱱ ᱛᱮᱦᱮᱧ ᱱᱚᱣᱟ ᱥᱟᱱᱛᱟᱲ ᱵᱟᱠᱷᱳᱞ ᱨᱮᱱᱟᱜ ᱫᱩᱣᱟᱹᱨ ᱜᱟᱱᱟᱰᱤ ᱵᱟᱹᱧ ᱯᱟᱨᱚᱢ ᱫᱟᱲᱮ ᱪᱷᱟᱯᱚᱞ, ᱵᱟᱹᱧ ᱯᱟᱨᱚᱢ ᱫᱟᱲᱮ᱾ ᱫᱟᱫᱟ᱾ ᱪᱷᱟᱯᱚᱞ, ᱟᱢ ᱫᱚ ᱨᱩᱣᱟᱹᱲ ᱪᱟᱞᱟᱜ ᱢᱮ ᱪᱷᱟᱯᱚᱞ, ᱟᱢ ᱫᱚ ᱨᱩᱣᱟᱹᱲ ᱪᱟᱞᱟᱜ ᱢᱮ᱾ ᱫᱟᱫᱟ᱾ ᱟᱢ ᱤᱫᱤ ᱠᱟᱛᱮ ᱵᱟᱵᱟ ᱢᱮᱱᱮ ᱥᱟᱱᱛᱟᱲᱟᱜ ᱢᱟᱹᱱ ᱥᱚᱱᱢᱟᱱ ᱢᱟᱨᱟᱝ ᱫᱟᱫᱟ ᱠᱷᱮᱨᱣᱟᱞ ᱢᱮᱱᱮ᱾ ᱠᱷᱮᱨᱣᱟᱞ ᱠᱚ ᱢᱟᱱ ᱢᱟᱹᱦᱤᱢᱟ ᱠᱩᱞᱦᱤ ᱫᱷᱩᱲᱤ ᱨᱮ ᱥᱮ ᱰᱟᱦᱟᱨ ᱫᱷᱩᱲᱤ ᱨᱮ ᱵᱟᱹᱧ ᱠᱚᱞᱥᱟ ᱢᱟᱜᱟᱞ ᱠᱮ ᱪᱷᱟᱯᱚᱞ᱾ ᱚᱦᱚᱧ ᱠᱚᱞᱥᱟ ᱢᱟᱜᱟᱞ ᱠᱮᱭᱟ᱾ ᱫᱟᱫᱟ᱾ ᱟᱢ ᱟᱯᱱᱟᱨ ᱠᱟᱛᱮ ᱨᱤᱞᱤ ᱵᱤᱞᱤ ᱯᱚᱛᱟᱣ ᱯᱷᱟᱨᱪᱟ ᱥᱟᱢᱟᱱᱚ ᱥᱟᱱᱛᱟᱲ ᱵᱟᱠᱷᱳᱞ ᱨᱮᱱᱟᱜ ᱵᱷᱤᱛ ᱯᱤᱸᱰᱟᱹ ᱫᱚ ᱠᱳᱱᱳ ᱫᱤᱱ ᱚᱦᱚᱧ ᱞᱟᱥᱨᱟᱣ ᱠᱮ ᱪᱷᱟᱯᱚᱞ, ᱚᱦᱚᱧ ᱞᱟᱥᱨᱟᱣ ᱠᱮᱭᱟ᱾ ᱫᱟᱫᱟ᱾ ᱪᱷᱟᱯᱚᱞ᱾ ᱵᱟᱝ! ᱵᱤᱴᱤ ᱪᱷᱟᱯᱚᱞ, ᱤᱧ ᱨᱮᱱ ᱦᱚᱯᱚᱱ ᱢᱮᱱᱮ ᱥᱟᱱᱛᱟᱲ ᱦᱚᱯᱚᱱ᱾ ᱟᱹᱰᱤ ᱠᱚ ᱵᱩᱡᱽ ᱜᱮᱭᱟ, ᱚᱠᱟ ᱵᱩᱜᱤ ᱚᱠᱟ ᱵᱟᱹᱲᱤᱡ ᱵᱟᱝ ᱠᱚ ᱵᱩᱡᱷᱟᱹᱣᱟ᱾ ᱵᱟᱵᱟ᱾ ᱚᱱᱟ ᱠᱟᱛᱷᱟ ᱤᱧ ᱥᱟᱱᱛᱟᱲ ᱟᱢ ᱴᱷᱮᱱ ᱤᱠᱟᱹᱧ ᱠᱷᱚᱡᱚᱜ ᱠᱟᱱᱟ᱾ ᱤᱠᱟᱹ ᱠᱟᱹᱧ ᱢᱮ᱾ ᱤᱧ ᱨᱮᱱ ᱦᱚᱯᱚᱱ ᱢᱮᱱᱮ ᱥᱟᱱᱛᱟᱲ ᱦᱚᱯᱚᱱ, ᱛᱤᱦᱤᱧ ᱟᱢᱟᱜ ᱨᱚᱲ ᱞᱟᱸᱫᱟ ᱨᱩᱯ ᱦᱚᱲᱢᱚ ᱛᱮᱢ ᱟᱯᱚᱱ ᱟᱯᱱᱟᱨ ᱞᱮᱱ ᱠᱚ ᱨᱮᱦᱚᱸ, ᱱᱩᱭ ᱦᱚᱛᱚ ᱵᱟᱠᱟ ᱥᱟᱱᱛᱟᱲ ᱵᱟᱭ ᱵᱟᱹᱦᱩ ᱠᱤᱢᱤᱱ ᱫᱟᱲᱮᱭᱟᱫ ᱢᱮᱭᱟ᱾ ᱵᱟᱵᱟ᱾ ᱚᱱᱟ ᱠᱷᱟᱹᱛᱤᱨ ᱤᱧ ᱨᱮᱱ ᱦᱚᱯᱚᱱᱟᱜ ᱫᱟᱲᱮ ᱵᱟᱹᱱᱩᱜ ᱛᱟᱠᱚᱣᱟ᱾ ᱞᱮᱸᱜᱟ ᱛᱤ ᱨᱮ ᱫᱷᱚᱨᱚᱢ ᱥᱟᱹᱠᱷᱤ ᱢᱮᱲᱦᱮᱫ ᱥᱟᱠᱟᱢ, ᱢᱚᱞᱚᱝ ᱦᱚᱨᱟᱥᱤ ᱨᱮ ᱥᱟᱹᱜᱩᱱ ᱥᱤᱸᱫᱩᱨ ᱵᱟᱝᱞᱮ ᱮᱢ ᱫᱟᱲᱮᱭᱟᱫ ᱢᱮᱭᱟ᱾ ᱫᱚᱝ, ᱞᱟᱜᱽᱲᱮ, ᱵᱟᱦᱟ, ᱥᱚᱦᱨᱟᱭ ᱞᱮᱠᱟ ᱵᱟᱝᱞᱮ ᱚᱲᱟᱜ ᱛᱟᱞᱟ ᱫᱟᱲᱮᱭᱟᱫ ᱢᱮᱭᱟ᱾ ᱵᱟᱵᱟ᱾ ᱛᱚᱵᱮ ᱢᱚᱱᱮ ᱨᱮ ᱫᱩᱠ ᱠᱚᱥᱴᱚ ᱦᱟᱨᱠᱮᱛ ᱫᱚ ᱟᱞᱚᱢ ᱵᱩᱡᱷᱟᱹᱣᱟ᱾ ᱵᱟᱵᱟ᱾ ᱤᱧ ᱨᱮᱱ ᱦᱚᱯᱚᱱ ᱢᱮᱱᱮ ᱥᱟᱱᱛᱟᱲ ᱦᱚᱯᱚᱱ ᱜᱮᱥᱮ ᱵᱟᱝᱞᱮ ᱟᱯᱱᱟᱨ ᱫᱟᱲᱮᱭᱟᱫ ᱢᱮᱭᱟ᱾ ᱵᱟᱦᱟ ᱥᱚᱦᱨᱟᱭ ᱞᱮᱠᱟ ᱵᱟᱝᱞᱮ ᱚᱲᱟᱜ ᱛᱟᱞᱟ ᱫᱟᱲᱮᱭᱟᱫ ᱢᱮᱭᱟ᱾ ᱵᱟᱵᱟ᱾ ᱛᱚᱵᱮ ᱱᱤᱭᱟᱹ ᱛᱟᱭᱚᱢ ᱱᱚᱝᱠᱟᱱ ᱦᱚᱲ ᱥᱟᱞᱟᱜ ᱮᱢ ᱨᱚᱲ ᱞᱟᱸᱫᱟᱭᱟ, ᱱᱚᱝᱠᱟᱱ ᱨᱩᱥᱤᱠᱟ ᱥᱟᱞᱟᱜ ᱮᱢ ᱮᱱᱮᱡ ᱥᱮᱨᱮᱧᱟ, ᱡᱟᱦᱟᱸ ᱫᱚ ᱠᱩᱥᱤ ᱨᱟᱹᱥᱠᱟᱹ ᱨᱮᱠᱚ ᱫᱚᱦᱚ ᱫᱟᱲᱮᱭᱟᱢᱟ᱾ ᱵᱟᱵᱟ᱾ ᱢᱮᱱᱠᱷᱟᱱ ᱟᱢ ᱚᱠᱟ ᱦᱚᱨ, ᱚᱠᱟ ᱰᱟᱦᱟᱨ ᱛᱮ ᱥᱟᱱᱛᱟᱲ ᱵᱟᱠᱷᱳᱞ ᱨᱮ ᱯᱟᱹᱣᱲᱤᱢ ᱜᱤᱰᱤ ᱞᱮᱫᱟ, ᱵᱟᱵᱟ᱾ ᱚᱱᱟ ᱦᱚᱨ, ᱚᱱᱟ ᱰᱟᱦᱟᱨ ᱛᱮᱜᱮ ᱪᱟᱞᱟᱣ ᱡᱚᱝ ᱢᱮ᱾ ᱦᱮᱸ, ᱟᱞᱮ ᱥᱟᱱᱛᱟᱲ ᱦᱚᱯᱚᱱ ᱠᱚᱫᱚ ᱫᱚᱝ, ᱞᱟᱜᱽᱲᱮ, ᱵᱟᱦᱟ, ᱥᱚᱨᱦᱟᱭ ᱟᱛᱮᱫ ᱜᱮ ᱵᱟᱧᱪᱟᱣ ᱛᱟᱦᱮᱱ ᱦᱩᱭᱩᱜ ᱛᱟᱞᱮᱭᱟ᱾ ᱥᱟᱹᱨᱤ ᱥᱚᱨᱦᱟᱭ ᱨᱮᱫᱚ ᱫᱷᱩᱛᱤ ᱨᱮᱦᱚᱸ ᱯᱟᱹᱧᱪᱤ ᱨᱮᱦᱚᱸ ᱡᱚᱦᱚᱨᱚᱜ ᱜᱮᱛᱟᱞᱮᱭᱟ᱾ ᱫᱚᱝ, ᱞᱟᱜᱽᱲᱮ, ᱵᱟᱦᱟ, ᱥᱚᱨᱦᱟᱭ ᱨᱮᱫᱚ ᱨᱟᱹᱥᱠᱟᱹ ᱫᱚ ᱥᱟᱰᱮᱨᱚᱜ ᱜᱮᱛᱟᱞᱮᱭᱟ᱾ ᱫᱚᱝ, ᱞᱟᱜᱽᱲᱮ, ᱵᱟᱦᱟ, ᱥᱚᱨᱦᱟᱭ, ᱰᱟᱱᱴᱟ, ᱞᱩᱦᱨᱤ ᱢᱮᱱᱟᱜ ᱠᱚᱫᱚ ᱱᱚᱣᱟ ᱥᱟᱱᱛᱟᱲ ᱵᱟᱠᱷᱳᱞ ᱨᱮ, ᱱᱚᱣᱟ ᱠᱷᱮᱨᱣᱟᱞ ᱵᱟᱠᱷᱳᱞ ᱨᱮ, ᱚᱲᱟᱜ ᱯᱮᱨᱮᱡ ᱫᱷᱚᱱ ᱫᱚᱨᱤᱵ ᱴᱟᱠᱟ ᱯᱚᱭᱥᱟ, ᱜᱚᱲᱟ ᱯᱮᱨᱮᱡ ᱜᱟᱹᱭ ᱠᱟᱰᱟ ᱢᱤᱦᱩ ᱢᱮᱨᱚᱢ ᱢᱮᱱᱟᱜ ᱠᱚ ᱞᱮᱠᱟ ᱜᱮᱞᱮ ᱵᱩᱡᱷᱟᱹᱣᱟ᱾ ᱰᱟᱱᱴᱟ ᱞᱩᱦᱨᱤ ᱢᱮᱱᱟᱜ ᱠᱚᱫᱚ ᱫᱚᱝ, ᱞᱟᱜᱽᱲᱮ, ᱵᱟᱦᱟ, ᱥᱚᱨᱦᱟᱭ, ᱦᱚᱭ ᱞᱚᱞᱚ ᱥᱮᱨᱢᱟ ᱥᱤᱛᱩᱝ ᱨᱮ ᱠᱟᱹᱢᱤ ᱠᱟᱛᱮ ᱨᱮᱦᱚᱸ ᱜᱚᱢᱦᱮᱲ ᱩᱢᱩᱞ ᱨᱮ ᱢᱮᱱᱟᱜ ᱠᱟᱜ ᱞᱮᱠᱟ ᱜᱮᱞᱮ ᱵᱩᱡᱷᱟᱹᱣᱟ᱾ ᱚᱱᱟᱛᱮ ᱤᱧᱟᱹᱝ ᱢᱮᱱ, ᱚᱠᱛᱚ ᱛᱟᱺᱜᱤ ᱨᱮ ᱛᱟᱦᱮᱱ ᱢᱮ ᱪᱷᱟᱯᱚᱞ, ᱚᱠᱛᱚ ᱛᱟᱺᱜᱤ ᱨᱮ ᱛᱟᱦᱮᱱ ᱢᱮ᱾ ᱡᱮ ᱦᱤᱞᱳᱜ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱞᱩᱦᱨᱤᱢ ᱟᱯᱱᱟᱨ ᱫᱟᱲᱮᱭᱟᱜᱼᱟ, ᱮᱱ ᱦᱤᱞᱳᱜ ᱛᱩᱢᱫᱟᱜ, ᱴᱟᱢᱟᱠ, ᱛᱤᱨᱭᱳ, ᱵᱟᱱᱟᱢ ᱟᱛᱮ ᱞᱮ ᱫᱟᱨᱟᱢ ᱟᱹᱜᱩ ᱢᱮᱭᱟ᱾ ᱮᱱ ᱦᱤᱞᱳᱜ ᱫᱚ ᱟᱞᱮ ᱥᱟᱱᱛᱟᱲ ᱦᱚᱯᱚᱱ ᱵᱟᱨ ᱛᱤ ᱛᱮᱞᱮ ᱟᱛᱟᱝ ᱫᱟᱨᱟᱢ ᱢᱮᱭᱟ᱾ ᱫᱟᱫᱟ᱾ ᱢᱮᱱᱠᱷᱟᱱ ᱪᱷᱟᱯᱚᱞ, ᱟᱢᱟᱜ ᱱᱚᱝᱠᱟ ᱫᱚᱥᱟ ᱧᱮᱞ ᱠᱟᱛᱮ ᱡᱤᱣᱤ ᱫᱚ ᱞᱚᱜ ᱠᱟᱱᱟ᱾ ᱢᱮᱱᱠᱷᱟᱱ ᱱᱚᱣᱟ ᱥᱟᱶᱛᱟ ᱨᱮᱱᱟᱜ, ᱱᱚᱣᱟ ᱥᱮᱨᱣᱟ ᱨᱮᱱᱟᱜ ᱛᱚᱲᱮ ᱥᱩᱛᱟᱹᱢ ᱛᱮ ᱛᱚᱞ ᱮᱥᱮᱫ ᱢᱮᱱᱟᱜ ᱞᱮᱛᱮ ᱟᱢ ᱞᱟᱹᱜᱤᱫ ᱫᱚ ᱪᱮᱫ ᱦᱚᱸ ᱵᱟᱝᱞᱮ ᱪᱤᱠᱟᱹ ᱫᱟᱲᱮᱭᱟᱜ ᱠᱟᱱᱟ᱾ ᱚᱱᱟᱛᱮ ᱤᱧᱟᱹᱝ ᱢᱮᱱ, ᱟᱢ ᱫᱚ ᱨᱩᱣᱟᱹᱲ ᱪᱟᱞᱟᱜ ᱢᱮ ᱪᱷᱟᱯᱚᱞ, ᱟᱢ ᱫᱚ ᱨᱩᱣᱟᱹᱲ ᱪᱟᱞᱟᱜ ᱢᱮ᱾ ᱫᱤᱱ ᱯᱟᱨᱚᱢᱮᱱᱟ, ᱡᱩᱜᱽ ᱵᱚᱫᱚᱞᱮᱱᱟ, ᱮᱱᱛᱮ ᱨᱮᱦᱚᱸ ᱱᱩᱠᱩ ᱥᱟᱱᱛᱟᱲ ᱦᱚᱯᱚᱱ ᱵᱟᱠᱚ ᱵᱚᱫᱚᱞ ᱞᱮᱱ᱾ ᱪᱷᱟᱯᱚᱞ᱾ ᱛᱩᱢᱫᱟᱜ, ᱴᱟᱢᱟᱠ, ᱛᱤᱨᱭᱳ, ᱵᱟᱱᱟᱢ ᱟᱛᱮ ᱡᱷᱚᱢᱚᱨ ᱡᱷᱚᱢᱚᱨ ᱮᱱᱮᱡ ᱥᱮᱨᱮᱧ ᱵᱟᱠᱚ ᱵᱟᱹᱜᱤ ᱞᱮᱫ᱾ ᱱᱩᱠᱩ ᱥᱟᱱᱛᱟᱲ ᱦᱚᱯᱚᱱ ᱪᱷᱟᱯᱚᱞ ᱞᱟᱹᱜᱤᱫ ᱜᱚᱨᱚᱡᱽ ᱵᱟᱹᱱᱩᱜ ᱛᱟᱠᱚᱣᱟ᱾ ᱤᱫᱤ ᱢᱤᱭᱟᱹᱧ, ᱫᱚᱦᱚ ᱢᱤᱭᱟᱹᱧ, ᱚᱲᱟᱜ ᱛᱟᱞᱟ ᱢᱤᱭᱟᱹᱧ ᱢᱮᱱ ᱠᱟᱛᱮ ᱪᱷᱟᱯᱚᱞ ᱫᱚ ᱦᱟᱹᱠᱩ ᱦᱟᱹᱠᱩ ᱨᱚᱴᱮ᱾ ᱵᱟᱝ! ᱡᱮ ᱦᱤᱞᱳᱜ ᱪᱷᱟᱯᱚᱞ᱾ ᱢᱮᱱᱠᱷᱟᱱ ᱤᱧ ᱦᱚᱸ ᱚᱠᱛᱚ ᱛᱟᱺᱜᱤ ᱨᱤᱧ ᱛᱟᱦᱮᱱ ᱠᱟᱱᱟ᱾ ᱧᱮᱞᱮᱭᱟᱹᱧ ᱱᱩᱭ ᱥᱟᱱᱛᱟᱲ ᱟᱭᱟᱜ ᱫᱷᱚᱱ ᱥᱚᱢᱯᱚᱛᱤ ᱛᱩᱢᱫᱟᱜ ᱴᱟᱢᱟᱠ ᱛᱤᱨᱭᱳ ᱵᱟᱱᱟᱢ ᱛᱤᱱᱟᱹᱜ ᱫᱤᱱ ᱡᱚᱜᱟᱣ ᱡᱚᱛᱚᱱ ᱨᱮᱭ ᱫᱚᱦᱚ ᱫᱟᱲᱮᱭᱟᱜ᱾ ᱪᱷᱟᱯᱚᱞ᱾ ᱟᱡᱨᱮᱱ ᱦᱚᱯᱚᱱ ᱠᱤᱱ ᱨᱩᱥᱤᱠᱟ ᱱᱟᱪᱚᱱᱤᱭᱟᱹ ᱮᱱᱮᱡ ᱥᱮᱨᱮᱧ ᱛᱤᱱᱟᱹᱜ ᱫᱤᱱ ᱥᱚᱱᱮᱜᱚᱲ ᱥᱤᱠᱲᱤ ᱛᱮᱭ ᱛᱚᱞ ᱫᱚᱦᱚ ᱫᱟᱲᱮᱭᱟᱜ᱾ ᱪᱷᱟᱯᱚᱞ᱾ ᱴᱟᱴᱟ, ᱵᱟᱭ ᱵᱟᱭ᱾ ᱵᱟᱵᱟ᱾ ᱵᱮᱴᱟ᱾ ᱵᱟᱵᱟ, ᱱᱩᱭ ᱥᱚᱨᱚᱱ ᱫᱚ ᱡᱟᱱᱟᱢ ᱜᱮᱢ ᱡᱟᱱᱟᱢ ᱜᱤᱰᱤ ᱠᱟᱫᱮᱭᱟ ᱵᱟᱵᱟ᱾ ᱢᱮᱱᱠᱷᱟᱱ ᱱᱚᱣᱟ ᱞᱮ ᱞᱮᱸᱜᱮ ᱵᱷᱟᱨᱚᱛ ᱫᱤᱥᱚᱢ ᱛᱟᱞᱟᱨᱮ ᱡᱚᱨᱚᱢ ᱫᱚ ᱵᱟᱢ ᱪᱷᱟᱹᱴᱭᱟᱹᱨ ᱞᱮᱫᱮᱭᱟ ᱵᱟᱵᱟ᱾ ᱡᱚᱨᱚᱢ ᱫᱚ ᱵᱟᱢ ᱪᱷᱟᱹᱴᱭᱟᱹᱨ ᱞᱮᱫᱮᱭᱟ᱾ ᱡᱟᱱᱟᱢ, ᱡᱟᱱᱟᱢ ᱪᱟᱸᱫᱚᱢ ᱮᱢᱟᱫᱤᱧᱟ ᱱᱚᱣᱟ ᱫᱷᱩᱲᱤ ᱫᱷᱟᱹᱨᱛᱤ ᱨᱮ᱾ ᱡᱟᱱᱟᱢ ᱤᱧ ᱫᱚᱢ ᱮᱢᱟᱫᱤᱧᱟ ᱱᱚᱣᱟ ᱫᱷᱩᱲᱤ ᱫᱷᱟᱹᱨᱛᱤ ᱨᱮ᱾ ᱵᱮᱴᱟ᱾ ᱵᱟᱵᱟ᱾ ᱵᱟᱝ ᱮᱢ ᱪᱷᱟᱹᱴᱭᱟᱹᱨ ᱤᱫᱤᱧ ᱤᱧ ᱫᱚ ᱫᱷᱟᱹᱨᱛᱤ ᱯᱩᱨᱤ ᱨᱮ᱾ ᱵᱟᱝ ᱮᱢ ᱪᱷᱟᱹᱴᱭᱟᱹᱨ ᱞᱤᱫᱤᱧ ᱤᱧ ᱫᱚ ᱫᱤᱥᱚᱢ ᱛᱟᱞᱟ ᱨᱮ᱾ ᱡᱟᱱᱟᱢ ᱤᱧ ᱫᱚ ᱡᱟᱱᱟᱢ ᱠᱟᱹᱫᱤᱧᱟ ᱱᱚᱣᱟ ᱫᱷᱩᱲᱤ ᱫᱷᱟᱹᱨᱛᱤ ᱨᱮ᱾ ᱵᱮᱴᱟ᱾ ᱡᱟᱱᱟᱢ ᱤᱧ ᱫᱚ ᱡᱟᱱᱟᱢ ᱠᱟᱹᱫᱤᱧᱟ ᱱᱚᱣᱟ ᱫᱷᱩᱲᱤ ᱫᱷᱟᱹᱨᱛᱤ ᱨᱮ᱾ ᱵᱮᱴᱟ᱾ ᱵᱟᱝ ᱮᱢ ᱪᱷᱟᱹᱴᱭᱟᱹᱨ ᱞᱤᱫᱤᱧ ᱤᱧ ᱫᱚ ᱫᱤᱥᱚᱢ ᱛᱟᱞᱟ ᱨᱮ᱾ ᱵᱮᱴᱟ᱾ ᱵᱟᱝ ᱮᱢ ᱪᱷᱟᱹᱴᱭᱟᱹᱨ ᱞᱤᱫᱤᱧ ᱤᱧ ᱫᱚ ᱫᱤᱥᱚᱢ ᱵᱟᱵᱟ᱾ ᱛᱟᱞᱟ ᱨᱮ᱾ ᱵᱮᱴᱟ᱾ ᱤᱧ ᱨᱮᱱ ᱦᱚᱯᱚᱱ ᱢᱮᱲᱦᱮᱫ ᱥᱟᱱᱛᱟᱲ ᱦᱚᱯᱚᱱ᱾ ᱪᱤᱠᱟᱹᱛᱤᱧ ᱪᱷᱟᱹᱴᱭᱟᱹᱨ ᱢᱮᱭᱟ ᱫᱷᱚᱨᱚᱢ ᱵᱮᱴᱟ? ᱪᱤᱠᱟᱹᱛᱤᱧ ᱪᱷᱟᱹᱴᱭᱟᱹᱨ ᱢᱮᱭᱟ? ᱤᱧ ᱨᱮᱱ ᱦᱚᱯᱚᱱ ᱵᱟᱝᱯᱮ ᱡᱩᱢᱤᱫᱚᱜ ᱠᱟᱱᱟ, ᱵᱟᱝᱯᱮ ᱜᱟᱯᱟᱱ ᱠᱟᱱᱟ, ᱵᱟᱝᱯᱮ ᱢᱤᱫᱚᱜ ᱠᱟᱱᱟ ᱵᱮᱴᱟ᱾ ᱚᱱᱟ ᱛᱮᱜᱮ ᱛᱚ ᱫᱷᱚᱨᱚᱢ ᱵᱮᱴᱟ, ᱱᱚᱣᱟ ᱥᱚᱢᱟᱡᱽ ᱛᱟᱞᱟᱨᱮ, ᱱᱚᱣᱟ ᱥᱟᱶᱛᱟ ᱛᱟᱞᱟᱨᱮ, ᱱᱚᱣᱟ ᱫᱤᱥᱚᱢ ᱛᱟᱞᱟᱨᱮ ᱵᱮᱴᱟ ᱵᱟᱹᱧ ᱪᱷᱟᱹᱴᱭᱟᱹᱨ ᱫᱟᱲᱮᱭᱟᱫ ᱢᱮᱭᱟ᱾ ᱵᱟᱹᱧ ᱪᱷᱟᱹᱴᱭᱟᱹᱨ ᱫᱟᱲᱮᱭᱟᱫ ᱢᱮᱭᱟ᱾ ᱵᱟᱵᱟ, ᱵᱟᱵᱟ, ᱠᱷᱮᱨᱣᱟᱞ ᱫᱟᱫᱟ᱾ ᱵᱚᱠᱚᱧ᱾ ᱱᱩᱭ ᱫᱷᱚᱨᱚᱢ ᱫᱚ ᱩᱱᱠᱩ ᱪᱷᱟᱹᱛᱤᱠ ᱡᱟᱹᱛᱤ ᱟᱨ ᱨᱟᱡᱽᱟᱹᱨᱤ ᱵᱟᱭᱟᱨ ᱠᱚᱣᱟᱜ ᱢᱩᱨᱩᱫ ᱵᱟᱦᱟ, ᱮᱫᱮᱞ ᱵᱟᱦᱟ ᱩᱢᱩᱞ ᱨᱮ ᱩᱢᱩᱞ ᱥᱟᱹᱨᱤ ᱞᱮᱱᱟ᱾ ᱵᱮᱴᱟ᱾ ᱟᱸᱥ ᱞᱤᱱᱟᱹᱧ ᱫᱷᱚᱨᱚᱢ ᱞᱟᱹᱜᱤᱫ ᱠᱚ ᱨᱚᱲ ᱨᱟᱠᱟᱵᱟ᱾ ᱵᱮᱴᱟ᱾ ᱢᱮᱱᱠᱷᱟᱱ ᱫᱷᱚᱨᱚᱢ ᱞᱟᱹᱜᱤᱫ ᱛᱮᱫᱚ ᱚᱠᱚᱭ ᱦᱚᱸ ᱵᱟᱝ ᱠᱚ ᱨᱚᱲ ᱨᱟᱠᱟᱵ ᱞᱮᱫᱟ᱾ ᱫᱷᱚᱨᱚᱢᱟᱜ ᱨᱟᱜ ᱨᱚᱫᱚᱱ ᱚᱢᱚᱨ ᱟᱞᱟᱝ ᱚᱠᱚᱭ ᱦᱚᱸ ᱵᱟᱝ ᱠᱚ ᱟᱸᱡᱚᱢ ᱞᱮᱫᱟ᱾ ᱵᱮᱴᱟ᱾ ᱛᱤᱦᱤᱧ ᱤᱧ ᱪᱮᱫ ᱮᱴᱟᱜ ᱮᱴᱟᱜ ᱪᱷᱟᱹᱛᱤᱠ ᱡᱟᱹᱛᱤ ᱠᱚ ᱞᱟᱸᱫᱟᱣᱟᱹᱧ ᱠᱟᱱᱟ᱾ ᱵᱷᱟᱨᱚᱛ ᱫᱤᱥᱚᱢ ᱡᱟᱠᱟᱛ ᱦᱚᱲ ᱤᱧ ᱠᱚ ᱨᱚᱲᱤᱧ ᱠᱟᱱᱟ᱾ ᱵᱮᱴᱟ᱾ ᱢᱟ ᱮᱱᱠᱷᱟᱱ ᱟᱯᱮ ᱜᱮ ᱞᱟᱹᱭᱟᱹᱧ ᱯᱮ ᱠᱷᱮᱨᱣᱟᱞ, ᱤᱧ ᱫᱚ ᱪᱮᱫ ᱤᱧ ᱪᱤᱠᱟᱹᱭᱟ ᱟᱨ ᱱᱩᱭ ᱫᱷᱚᱨᱚᱢ ᱜᱮ ᱵᱟᱝ ᱪᱮᱫ ᱮ ᱪᱤᱠᱟᱹᱭᱟ? ᱟᱭᱳ ᱫᱚᱭ ᱠᱩᱥᱤᱭᱟᱭᱟ ᱥᱟᱨᱱᱟ, ᱱᱚᱛᱮ ᱵᱟᱵᱟ ᱫᱚᱭ ᱠᱩᱥᱤᱭᱟᱭᱟ ᱥᱟᱹᱨᱤ᱾ ᱵᱮᱴᱟ᱾ ᱟᱭᱳ ᱫᱚᱭ ᱢᱮᱱᱮᱫᱟ ᱥᱟᱨᱱᱟ ᱫᱷᱚᱨᱚᱢ ᱵᱚᱱ ᱟᱹᱜᱩᱣᱟᱭᱟ᱾ ᱵᱟᱵᱟ ᱫᱚ ᱨᱟᱜ ᱨᱚᱫᱚᱱ ᱚᱢᱚᱨ ᱟᱞᱟᱝ ᱟᱛᱮ ᱞᱟᱹᱭᱫᱟ ᱥᱟᱹᱨᱤ ᱫᱷᱚᱨᱚᱢ ᱵᱚᱱ ᱟᱹᱜᱩᱣᱟᱭᱟ᱾ ᱢᱟ ᱮᱱᱠᱷᱟᱱ ᱟᱯᱮ ᱜᱮ ᱠᱷᱮᱨᱣᱟᱞ ᱢᱟ ᱤᱧ ᱞᱟᱹᱭᱟᱹᱧ ᱯᱮ, ᱤᱧ ᱫᱚ ᱚᱠᱚᱭᱤᱧ ᱟᱯᱱᱟᱨᱮᱭᱟ ᱟᱨ ᱚᱠᱚᱭ ᱫᱚᱧ ᱦᱤᱨᱠᱟᱹ ᱟᱹᱲᱤᱥᱟᱭᱟ? ᱚᱠᱚᱭ ᱤᱫᱤ ᱠᱟᱛᱮ ᱤᱧ ᱫᱚ ᱚᱱᱟ ᱫᱤᱞᱞᱤ ᱫᱷᱚᱨᱚᱢ ᱫᱚᱨᱵᱟᱨᱤᱧ ᱪᱟᱞᱟᱜ? ᱚᱠᱟ ᱫᱷᱚᱨᱚᱢ ᱟᱛᱮ ᱤᱧ ᱫᱚ ᱚᱱᱟ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱤᱧ ᱫᱮᱡᱚᱜᱼᱟ? ᱚᱱᱟ ᱫᱤᱞᱞᱤ ᱫᱷᱚᱨᱚᱢ ᱫᱚᱨᱵᱟᱨ ᱨᱮ ᱪᱟᱞᱟᱣ ᱠᱟᱛᱮ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮ ᱫᱮᱡ ᱠᱟᱛᱮ ᱤᱧ ᱡᱩᱫᱤ ᱠᱚ ᱠᱩᱞᱤᱧᱟ, ᱵᱮᱴᱟ᱾ ᱮ ᱫᱷᱚᱨᱚᱢ, ᱟᱢ ᱫᱚ ᱚᱠᱟ ᱫᱷᱚᱨᱚᱢ ᱟᱛᱮ ᱱᱚᱣᱟ ᱫᱤᱞᱞᱤ ᱫᱷᱚᱨᱚᱢ ᱫᱚᱨᱵᱟᱨ ᱨᱮᱢ ᱦᱮᱡ ᱟᱠᱟᱱᱟ? ᱵᱮᱴᱟ᱾ ᱚᱠᱟ ᱫᱷᱚᱨᱚᱢ ᱟᱛᱮ ᱟᱢ ᱫᱚ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮ ᱯᱟᱹᱣᱲᱤᱢ ᱞᱮᱵᱮᱫ ᱟᱠᱟᱫᱟ? ᱢᱟ ᱮᱱᱠᱷᱟᱱ ᱟᱯᱮ ᱜᱮ ᱠᱷᱮᱨᱣᱟᱞ ᱞᱟᱹᱭᱟᱹᱧ ᱯᱮ᱾ ᱠᱷᱮᱨᱣᱟᱞ ᱫᱟᱫᱟ, ᱢᱟ ᱟᱢ ᱦᱚᱸ ᱞᱟᱹᱭᱟᱹᱧ ᱢᱮ ᱫᱟᱫᱟ, ᱤᱧ ᱫᱚ ᱪᱮᱫ ᱛᱮᱞᱟᱧ ᱮᱢᱟ ᱠᱚᱣᱟ ᱩᱱᱠᱩ ᱫᱚ? ᱪᱮᱫ ᱛᱮᱞᱟᱧ ᱮᱢᱟ ᱠᱚᱣᱟ? ᱮᱭᱟ, ᱠᱷᱮᱨᱣᱟᱞᱤᱧ ᱢᱮᱢᱮᱱ ᱠᱟᱱᱟ᱾ ᱮᱭᱟ ᱵᱚᱠᱚᱧ, ᱮᱭᱟ ᱵᱟᱨ ᱛᱤ ᱛᱮ ᱵᱟᱨᱭᱟ ᱥᱤᱸᱡᱚ ᱦᱟᱞᱟᱝ ᱫᱚ ᱟᱞᱚᱢ ᱨᱤᱠᱟᱹᱭᱟ᱾ ᱫᱟᱫᱟ᱾ ᱮᱭᱟ ᱵᱟᱨ ᱡᱟᱸᱜᱟ ᱛᱮ ᱵᱟᱨᱭᱟ ᱞᱟᱹᱣᱠᱟᱹ ᱨᱮ ᱫᱮᱡᱚᱜ ᱟᱞᱚᱢ ᱠᱩᱨᱩᱢᱩᱴᱩᱭᱟ᱾ ᱫᱟᱫᱟ᱾ ᱮᱭᱟ ᱥᱟᱹᱨᱤᱢ ᱫᱩᱞᱟᱹᱲᱟᱭ ᱠᱷᱟᱱ, ᱮᱭᱟ ᱥᱟᱨᱱᱟ ᱫᱚ ᱦᱤᱲᱤᱧ ᱥᱟᱹᱨᱤ ᱠᱟᱭ ᱢᱮ᱾ ᱫᱟᱫᱟ᱾ ᱮᱭᱟ ᱵᱚᱠᱚᱧ, ᱥᱟᱹᱨᱤ ᱥᱟᱨᱱᱟ ᱵᱟᱨ ᱦᱚᱲ ᱟᱛᱮ ᱚᱱᱟ ᱫᱤᱞᱞᱤ ᱫᱚᱨᱵᱟᱨ ᱵᱟᱢ ᱪᱟᱞᱟᱣ ᱠᱚᱜᱼᱟ ᱭᱟ ᱵᱚᱠᱚᱧ᱾ ᱫᱟᱫᱟ᱾ ᱮᱭᱟ ᱥᱟᱹᱨᱤ ᱥᱟᱨᱱᱟ ᱵᱟᱨ ᱦᱚᱲ ᱟᱛᱮ ᱚᱱᱟ ᱥᱚᱝᱵᱤᱫᱷᱟᱱᱟᱜ ᱩᱥᱩᱞ ᱯᱤᱸᱰᱟᱹ ᱨᱮ ᱵᱟᱢ ᱫᱮᱡ ᱠᱚᱜᱼᱟ᱾ ᱫᱟᱫᱟ᱾ ᱚᱱᱟᱛᱮ ᱤᱧᱤᱧ ᱢᱮᱱ, ᱟᱢ ᱛᱮ ᱟᱢ ᱠᱩᱞᱤᱜ ᱢᱮ᱾ ᱮᱭᱟ ᱞᱟᱦᱟ ᱛᱟᱭᱚᱢ ᱩᱭᱦᱟᱹᱨ ᱢᱮ, ᱚᱠᱚᱭ ᱟᱛᱮ ᱥᱚᱝᱵᱤᱫᱷᱟᱱᱟᱜ ᱩᱥᱩᱞ ᱯᱤᱸᱰᱟᱹ ᱨᱮᱢ ᱫᱮᱡ ᱞᱮᱱᱠᱷᱟᱱ, ᱵᱮᱴᱟ᱾ ᱟᱢᱨᱮᱱ ᱯᱚᱝᱯᱚᱝᱲᱟ, ᱟᱢᱨᱮᱱ ᱠᱷᱮᱨᱣᱟᱞ ᱵᱤᱨᱟᱹᱫᱟᱹᱞᱤ ᱦᱮᱥᱮᱡ ᱥᱮᱠᱨᱮ ᱡᱤᱭᱚᱱ ᱠᱚ ᱠᱷᱟᱸᱰᱟᱣ ᱫᱟᱲᱮᱭᱟᱜᱼᱟ᱾ ᱮᱭᱟ ᱱᱚᱣᱟ ᱥᱚᱥᱱᱚᱜ ᱡᱩᱜᱽ ᱨᱮᱱ ᱥᱟᱱᱛᱟᱲ ᱦᱚᱯᱚᱱ ᱠᱚ᱾ ᱫᱟᱫᱟ᱾ ᱦᱮᱸ ᱭᱟ ᱵᱚᱠᱚᱧ, ᱦᱮᱸ, ᱟᱵᱚ ᱥᱟᱱᱛᱟᱲ ᱦᱚᱯᱚᱱ ᱠᱚ, ᱮᱭᱟ ᱟᱹᱰᱤ ᱢᱩᱦᱤᱢ ᱚᱠᱛᱚ ᱨᱮᱵᱚᱱ ᱥᱮᱴᱮᱨ ᱠᱟᱱᱟ᱾ ᱫᱟᱫᱟ᱾ ᱟᱵᱚᱣᱟᱜ ᱚᱠᱟ ᱵᱷᱟᱠᱨᱟ ᱡᱩᱲᱩ ᱛᱟᱦᱮᱸ ᱠᱟᱱᱟ, ᱮᱭᱟ ᱚᱱᱟ ᱫᱚ ᱛᱤᱦᱤᱧ ᱞᱤᱞᱟᱹ ᱢᱚᱦᱚᱨ ᱨᱮ ᱪᱟᱪᱳ ᱟᱠᱟᱱᱟ᱾ ᱫᱟᱫᱟ᱾ ᱦᱮᱸ ᱭᱟ ᱵᱚᱠᱚᱧ, ᱞᱤᱞᱟᱹ ᱢᱚᱦᱚᱨ ᱨᱮ ᱪᱟᱪᱳ ᱟᱠᱟᱱᱟ᱾ ᱟᱵᱚ ST ᱟᱹᱫᱤᱵᱟᱹᱥᱤ ᱥᱟᱱᱛᱟᱲ ᱦᱚᱯᱚᱱ ᱠᱚ ᱩᱯᱚᱡᱟᱹᱛᱤ ᱥᱮ ᱡᱚᱱᱚᱡᱟᱹᱛᱤ ᱨᱮᱠᱚ ᱞᱮᱠᱷᱟ ᱢᱮᱥᱟᱭᱮᱫ ᱵᱚᱱᱟ᱾ ᱮᱭᱟ ᱯᱷᱮᱠ ᱥᱟᱨᱴᱤᱯᱷᱤᱠᱮᱴ ᱛᱮᱠᱚ ᱪᱟᱹᱠᱨᱤᱜ ᱠᱟᱱᱟ᱾ ᱮᱭᱟ ᱠᱩᱲᱵᱤ ᱠᱚ STᱜ ᱠᱟᱱᱟ᱾ ᱟᱵᱚ ᱥᱟᱱᱛᱟᱲ ᱫᱚᱵᱚᱱ ᱟᱫᱚᱜ ᱠᱟᱱᱟ᱾ ᱫᱟᱫᱟ᱾ ᱮᱭᱟ ᱵᱚᱠᱚᱧ, ᱟᱵᱚ ᱥᱟᱱᱛᱟᱲ ᱫᱚᱵᱚᱱ ᱟᱫᱚᱜ ᱠᱟᱱᱟ᱾ ᱵᱤᱦᱟᱨ, ᱵᱮᱝᱜᱚᱞ, ᱟᱥᱟᱢ, ᱩᱲᱤᱥᱥᱟ ᱯᱚᱱᱚᱛ ᱨᱮᱱ ᱥᱟᱱᱟᱢ ᱦᱚᱲ ᱜᱮᱵᱚᱱ ᱵᱟᱲᱟᱭᱟ, ᱟᱡᱚᱫᱤᱭᱟᱹ ᱵᱩᱨᱩ ᱥᱮᱸᱫᱽᱨᱟ ᱫᱚ ᱟᱵᱚᱣᱟᱜ ᱥᱟᱶᱛᱟ, ᱟᱵᱚᱣᱟᱜ ᱥᱮᱨᱣᱟ ᱨᱮᱱᱟᱜ ᱟᱹᱰᱤ ᱢᱟᱨᱟᱝ ᱜᱚᱨᱚᱵᱟᱱ ᱠᱟᱛᱷᱟ ᱠᱟᱱᱟ᱾ ᱫᱟᱫᱟ᱾ ᱢᱮᱱᱠᱷᱟᱱ ᱚᱱᱟ ᱩᱞ ᱵᱟᱜᱟᱱ, ᱵᱟᱹᱨᱩ ᱵᱟᱜᱟᱱ, ᱢᱩᱠᱛᱚ ᱢᱚᱧᱪᱚ ᱥᱩᱛᱟᱹᱱ ᱴᱟᱺᱰᱤ ᱨᱮ ᱵᱤᱦᱟᱨ, ᱵᱮᱝᱜᱚᱞ, ᱟᱥᱟᱢ, ᱩᱲᱤᱥᱥᱟ ᱯᱚᱱᱚᱛ ᱨᱮᱱ ᱥᱟᱱᱟᱢ ᱥᱮᱸᱫᱽᱨᱟ ᱥᱤᱠᱟᱹᱨᱤᱭᱟᱹ ᱵᱚᱭᱦᱟ ᱠᱚᱠᱚ ᱦᱤᱡᱩᱜᱼᱟ᱾ ᱵᱮᱴᱟ᱾ ᱢᱟᱹᱱᱟᱱ ᱯᱮᱲᱟ ᱠᱚᱠᱚ ᱦᱤᱡᱩᱜᱼᱟ᱾ ᱵᱮᱴᱟ᱾ ᱭᱟ ᱱᱮᱣᱛᱟᱱ ᱯᱮᱲᱟ ᱠᱚᱠᱚ ᱦᱤᱡᱩᱜᱼᱟ᱾ ᱫᱟᱫᱟ᱾ ᱩᱱᱠᱩ ᱥᱟᱶ ᱫᱩᱲᱩᱵ ᱯᱟᱱᱛᱮ ᱠᱟᱛᱮ ᱞᱟᱭ ᱞᱟᱠᱪᱟᱨ ᱦᱚᱠ ᱟᱹᱭᱫᱟᱹᱨ ᱨᱮᱱᱟᱜ ᱠᱟᱛᱷᱟ ᱠᱚ ᱜᱟᱯᱟᱞ ᱢᱟᱨᱟᱜ ᱠᱟᱱ ᱛᱟᱦᱮᱸᱱᱟ᱾ ᱫᱟᱫᱟ᱾ ᱢᱮᱱᱠᱷᱟᱱ ᱚᱱᱟ ᱩᱞ ᱵᱟᱜᱟᱱ, ᱵᱟᱹᱨᱩ ᱵᱟᱜᱟᱱ, ᱢᱩᱠᱛᱚ ᱢᱚᱧᱪᱚ ᱥᱩᱛᱟᱹᱱ ᱴᱟᱺᱰᱤ, ᱮᱭᱟ ᱱᱟᱯᱟᱭ ᱫᱚᱦᱚ ᱨᱮᱱᱟᱜ ᱵᱟᱝ ᱠᱩᱨᱩᱢᱩᱴᱩ ᱠᱟᱛᱮ, ᱵᱮᱴᱟ᱾ ᱮᱭᱟ ᱥᱚᱨᱠᱟᱨ ᱵᱟᱦᱟᱫᱩᱨ ᱩᱪᱟᱹᱲ ᱨᱮᱱᱟᱜ ᱠᱩᱨᱩᱢᱩᱴᱩ ᱟᱠᱟᱫᱟ᱾ ᱩᱪᱟᱹᱲ ᱨᱮᱱᱟᱜ ᱠᱩᱨᱩᱢᱩᱴᱩ ᱟᱠᱟᱫᱟ᱾ ᱚᱱᱟ ᱟᱡᱚᱫᱤᱭᱟᱹ ᱵᱩᱨᱩ ᱪᱮᱛᱟᱱ ᱨᱮ ST ᱟᱹᱫᱤᱵᱟᱹᱥᱤ ᱥᱟᱱᱛᱟᱲ ᱦᱚᱯᱚᱱ ᱠᱚ ᱢᱮᱱᱟᱜ ᱠᱚᱫᱚ, ᱮᱭᱟ ᱱᱟᱯᱟᱭ ᱫᱚᱦᱚ ᱨᱮᱱᱟᱜ ᱵᱟᱝ ᱠᱩᱨᱩᱢᱩᱴᱩ ᱠᱟᱛᱮ ᱟᱯᱟᱨ ᱰᱮᱢ, ᱮᱭᱟ ᱞᱳᱣᱟᱨ ᱰᱮᱢ ᱞᱮᱠᱟᱱ ᱦᱟᱭᱰᱨᱳᱞᱤᱠ ᱯᱟᱣᱟᱨ ᱯᱨᱚᱡᱮᱠᱴ ᱵᱮᱱᱟᱣ ᱞᱟᱹᱜᱤᱫ ᱛᱮ ᱮᱭᱟ ᱫᱷᱩᱢᱠᱩᱢ ᱮ ᱪᱷᱩᱴᱟᱹᱣ ᱠᱟᱱᱟ᱾ ᱮᱭᱟ ᱚᱱᱟ ᱵᱩᱨᱩ ᱪᱮᱛᱟᱱ ᱨᱮ ST ᱟᱹᱫᱤᱵᱟᱹᱥᱤ ᱥᱟᱱᱛᱟᱲ ᱦᱚᱯᱚᱱ ᱠᱚ ᱮᱭᱟ ᱞᱟᱜᱟ ᱰᱤᱜᱽᱞᱟᱹᱣ ᱞᱟᱹᱜᱤᱫ ᱮ ᱠᱩᱨᱩᱢᱩᱴᱩ ᱟᱠᱟᱫᱟ᱾ ᱮᱭᱟ ᱵᱚᱠᱚᱭ, ᱞᱟᱜᱟ ᱰᱤᱜᱽᱞᱟᱹᱣ ᱞᱟᱹᱜᱤᱫ ᱮ ᱠᱩᱨᱩᱢᱩᱴᱩ ᱟᱠᱟᱫᱟ᱾ ᱰᱚᱠᱴᱚᱨ BR Ambedkar ᱚᱠᱟᱭ ᱛᱚᱞ ᱚᱞ ᱦᱚᱴᱚ ᱞᱮᱫᱟ, ᱮᱭᱟ ᱟᱵᱚ ᱥᱟᱱᱛᱟᱲ ᱦᱚᱯᱚᱱ ᱠᱚ ᱞᱟᱹᱜᱤᱫ ᱚᱠᱟ ᱥᱚᱝᱵᱤᱫᱷᱟᱱ ᱟᱹᱭᱤᱱ ᱮ ᱛᱮᱭᱟᱨ ᱦᱚᱴᱚ ᱞᱮᱫᱟ, ᱚᱱᱟ ᱥᱚᱝᱵᱤᱫᱷᱟᱱ ᱟᱹᱭᱤᱱ ᱟᱛᱨᱟ ᱛᱚᱨᱚᱡ ᱠᱟᱛᱮ ᱥᱚᱨᱠᱟᱨ ᱵᱟᱦᱟᱫᱩᱨ ᱟᱯᱱᱟᱨ ᱠᱩᱥᱤ ᱨᱟᱡᱽᱟᱹᱨᱤ, ᱮᱭᱟ ᱢᱚᱱ ᱠᱩᱥᱤ ᱥᱤᱭᱟᱹᱡᱟᱹᱨᱤ ᱪᱟᱞᱟᱣ ᱮᱫᱟ᱾ ᱮᱭᱟ ᱵᱚᱠᱚᱭ, ᱥᱤᱭᱟᱹᱡᱟᱹᱨᱤ ᱪᱟᱞᱟᱣ ᱮᱫᱟ᱾ ᱚᱱᱟᱛᱤᱧ ᱢᱮᱱᱫᱟ, ᱱᱚᱝᱠᱟ ᱡᱩᱫᱤ ᱟᱛᱳ ᱚᱲᱟᱜ ᱠᱷᱚᱱ ᱠᱚ ᱞᱟᱜᱟ ᱵᱚᱱᱟ, ᱮᱭᱟ ᱵᱤᱨ ᱵᱩᱨᱩ ᱠᱷᱚᱱ ᱠᱚ ᱞᱟᱜᱟ ᱵᱚᱱᱟ, ᱟᱫᱚ ᱚᱠᱟ ᱛᱮᱵᱚᱱ ᱪᱟᱞᱟᱜᱼᱟ? ᱮᱭᱟ ᱟᱫᱚ ᱚᱠᱟ ᱛᱮᱵᱚᱱ ᱪᱟᱞᱟᱜᱼᱟ? ᱟᱫᱚ ᱵᱟᱝᱵᱚᱱ ᱵᱟᱛᱟᱣᱟ᱾ ᱜᱟᱨᱡᱟᱣ ᱟᱛᱮ ᱵᱚᱱ ᱞᱟᱹᱭᱟ, ᱟᱞᱮᱭᱟᱜ ᱫᱤᱥᱚᱢ, ᱟᱞᱮᱭᱟᱜ ᱨᱟᱡᱽ᱾ ᱞᱟᱹᱲᱦᱟᱹᱭ ᱠᱟᱛᱮ ᱵᱟᱧᱪᱟᱜ ᱟᱵᱚᱱ᱾ ᱦᱮᱸ ᱵᱚᱠᱚᱭ, ᱥᱮᱫᱟᱭ ᱵᱤᱨ ᱵᱟᱱᱴᱟ ᱵᱟᱵᱟ ᱛᱤᱞᱠᱟᱹ, ᱥᱤᱫᱩ ᱠᱟᱹᱱᱦᱩ, ᱪᱟᱸᱫᱽ ᱵᱷᱟᱭᱨᱳ ᱟᱠᱚᱣᱟᱜ ᱡᱟᱸᱜᱟ ᱛᱮ ᱛᱤᱸᱜᱩ ᱠᱮᱴᱮᱡ ᱠᱟᱛᱮ ᱠᱚ ᱞᱟᱹᱲᱦᱟᱹᱭ ᱞᱮᱫᱟ᱾ ᱞᱟᱹᱲᱦᱟᱹᱭ ᱞᱮᱫᱟ ᱠᱚ ᱮᱭᱟ ᱱᱚᱣᱟ ᱫᱤᱥᱚᱢ ᱞᱟᱹᱜᱤᱫ, ᱞᱟᱹᱲᱦᱟᱹᱭ ᱞᱮᱫᱟ ᱠᱚ ᱦᱟᱥᱟ ᱠᱷᱟᱡᱽᱱᱟ ᱞᱟᱹᱜᱤᱫ, ᱞᱟᱹᱲᱦᱟᱹᱭ ᱞᱮᱫᱟ ᱠᱚ ᱟᱭᱳ ᱠᱚᱣᱟᱜ ᱤᱡᱽᱡᱚᱛ ᱵᱟᱧᱪᱟᱣ ᱞᱟᱹᱜᱤᱫ᱾ ᱱᱤᱛᱚᱜ ᱟᱵᱚᱣᱟᱜ ᱡᱟᱸᱜᱟ ᱛᱮ ᱛᱤᱸᱜᱩ ᱠᱮᱴᱮᱡ ᱠᱟᱛᱮ ᱞᱟᱹᱲᱦᱟᱹᱭ ᱦᱩᱭᱩᱜ ᱛᱟᱵᱚᱱᱟ᱾ ᱱᱤᱛᱚᱜ ᱫᱚᱵᱚᱱ ᱟᱹᱠᱤᱞ ᱠᱟᱱᱟ, ᱠᱟᱜᱚᱡᱽ ᱠᱚᱞᱚᱢ ᱰᱚᱜᱽ ᱛᱮᱵᱚᱱ ᱞᱟᱹᱲᱦᱟᱹᱭᱟ᱾ ᱚᱱᱟᱛᱮ ᱡᱩᱫᱤ ᱵᱟᱝ ᱜᱟᱱᱚᱜᱼᱟ, ᱮᱱᱛᱮ ᱠᱷᱟᱱ ᱢᱮᱱᱟᱜ ᱜᱮᱭᱟ ᱟᱵᱚᱣᱟᱜ ᱟᱜᱼᱥᱟᱨ ᱠᱟᱹᱯᱤ᱾ ᱚᱱᱟᱛᱤᱧ ᱢᱮᱱᱫᱟ, ᱫᱮᱞᱟ, ᱱᱚᱣᱟ ᱠᱚ ᱨᱚᱯᱷᱟ ᱨᱩᱣᱟᱹᱲ ᱦᱩᱭᱩᱜ ᱠᱷᱟᱱ, ᱱᱚᱣᱟ ᱠᱚ ᱵᱟᱧᱪᱟᱣ ᱨᱩᱣᱟᱹᱲ ᱦᱩᱭᱩᱜ ᱠᱷᱟᱱ, ᱥᱟᱱᱟᱢ ᱥᱟᱱᱛᱟᱲ ᱡᱩᱢᱤᱫ ᱠᱟᱛᱮ ᱞᱟᱹᱲᱦᱟᱹᱭᱟᱵᱚᱱ, ᱥᱚᱨᱠᱟᱨ ᱵᱤᱨᱩᱫᱽ ᱨᱮ ᱦᱩᱞ ᱟᱵᱚᱱ, ᱦᱩᱞ! ᱦᱮᱸ ᱵᱚᱠᱚᱧ, ᱦᱩᱞ᱾ ᱛᱚᱵᱮ ᱟᱹᱱᱤᱡ ᱜᱮ ᱟᱵᱚᱣᱟᱜ ᱦᱚᱠ ᱟᱹᱭᱫᱟᱹᱨ ᱵᱚᱱ ᱧᱟᱢ ᱨᱩᱣᱟᱹᱲᱟ᱾ ᱮᱭᱟ ᱛᱚᱵᱮ ᱟᱹᱱᱤᱡ ᱜᱮ ᱦᱮᱸᱥᱮᱡ ᱥᱮᱠᱨᱮᱡ ᱡᱤᱭᱚᱱ ᱵᱚᱱ ᱠᱷᱟᱸᱰᱟᱣ ᱫᱟᱲᱮᱭᱟᱜᱼᱟ ᱱᱚᱣᱟ ᱥᱚᱥᱱᱚᱜ ᱡᱩᱜᱽ ᱨᱮᱱ ᱥᱟᱱᱛᱟᱲ ᱦᱚᱯᱚᱱ ᱠᱚ᱾ ᱤᱧ ᱨᱮᱱ ᱦᱚᱯᱚᱱ ᱢᱮᱱᱮᱫ ᱥᱟᱱᱛᱟᱲ ᱦᱚᱯᱚᱱ᱾ ᱵᱟᱵᱟ᱾ ᱚᱠᱚᱭ ᱫᱚ ᱥᱟᱹᱨᱤ ᱫᱷᱚᱨᱚᱢ, ᱚᱠᱚᱭ ᱫᱚ ᱥᱟᱨᱱᱟ ᱫᱷᱚᱨᱚᱢ, ᱚᱠᱚᱭ ᱫᱚ ᱵᱤᱫᱤᱱ ᱫᱷᱚᱨᱚᱢ ᱠᱚ ᱠᱷᱚᱡᱚᱜ ᱠᱟᱱᱟ᱾ ᱢᱮᱱᱠᱷᱟᱱ ᱱᱚᱝᱠᱟᱱ ᱦᱟᱞᱚᱛ ᱨᱮ ᱨᱟᱡᱽᱟᱹᱨᱤ ᱥᱚᱨᱠᱟᱨ ᱚᱠᱟᱴᱟᱜ ᱫᱷᱚᱨᱚᱢ ᱠᱚᱞᱚᱢ ᱠᱳᱰ ᱮ ᱮᱢᱟᱵᱚᱱ ᱠᱟᱱᱟ? ᱦᱮᱸ ᱵᱮᱴᱟ, ᱦᱮᱸ, ᱤᱧ ᱨᱮᱱ ᱦᱚᱯᱚᱱ ᱢᱮᱱᱮᱫ ᱥᱟᱱᱛᱟᱲ ᱦᱚᱯᱚᱱ ᱢᱟᱹᱡᱷᱤ ᱵᱮᱱᱟᱣ ᱠᱟᱛᱮ ᱥᱮᱸᱜᱮᱞ ᱢᱟᱹᱡᱷᱤ ᱠᱚ ᱵᱮᱱᱟᱣᱮᱫ ᱠᱚᱣᱟ᱾ ᱦᱟᱺᱰᱤ ᱵᱚᱫᱚᱞ ᱛᱮ ᱵᱮᱨᱮᱞ ᱫᱟᱜ ᱛᱮᱠᱚ ᱵᱚᱸᱜᱟᱭᱮᱫᱟ᱾ ᱦᱮᱸ ᱵᱮᱴᱟ, ᱦᱮᱸ, ᱤᱧ ᱨᱮᱱ ᱦᱚᱯᱚᱱ ᱢᱮᱱᱮᱫ ᱥᱟᱱᱛᱟᱲ ᱦᱚᱯᱚᱱ, ᱜᱩᱨᱩ ᱜᱚᱢᱠᱮᱭᱟᱜ ᱛᱮᱭᱟᱨ, ᱜᱩᱨᱩ ᱜᱚᱢᱠᱮᱭᱟᱜ ᱥᱤᱨᱡᱚᱱ ᱚᱞ ᱪᱤᱠᱤ ᱞᱤᱯᱤ ᱵᱟᱹᱜᱤ ᱠᱟᱛᱮ ᱫᱮᱵᱽ ᱱᱟᱜᱚᱨᱤ ᱞᱤᱯᱤ ᱠᱚ ᱠᱷᱚᱡᱚᱜ ᱠᱟᱱᱟ᱾ ᱦᱮᱸ ᱵᱮᱴᱟ, ᱦᱮᱸ, ᱛᱤᱦᱤᱧ ᱥᱟᱥᱟᱝ ᱫᱟᱲᱤ ᱢᱟᱹᱡᱷᱤ ᱠᱚ ᱯᱟᱨᱜᱟᱱᱟ ᱠᱚ ᱢᱮᱱᱟᱜ ᱠᱚ ᱠᱷᱟᱹᱛᱤᱨ ᱢᱟᱹᱡᱷᱤ ᱟᱹᱨᱤ ᱥᱤᱥᱴᱮᱢ ᱨᱤᱦᱤᱴ ᱢᱮᱱᱟᱜᱼᱟ᱾ ᱢᱟᱹᱡᱷᱤ ᱟᱹᱨᱤ ᱥᱤᱥᱴᱮᱢ ᱨᱤᱦᱤᱴ ᱢᱮᱱᱟᱜ ᱠᱷᱟᱹᱛᱤᱨ ᱟᱛᱳ ᱚᱲᱟᱜ ᱱᱟᱯᱟᱭ ᱢᱮᱱᱟᱜᱼᱟ᱾ ᱢᱟᱹᱡᱷᱤ ᱟᱹᱨᱤ ᱥᱤᱥᱴᱮᱢ ᱴᱮᱠᱟᱣ ᱢᱮᱱᱟᱜ ᱠᱷᱟᱹᱛᱤᱨ ᱛᱮᱦᱮᱧ ᱟᱛᱳ ᱚᱲᱟᱜ ᱨᱮ ᱵᱟᱹᱲᱤᱡ ᱚᱨᱥᱚᱝ ᱴᱮᱠᱟᱣ ᱢᱮᱱᱟᱜᱼᱟ᱾ ᱢᱟᱹᱡᱷᱤ ᱠᱚ, ᱢᱟᱹᱡᱷᱤ ᱢᱚᱬᱮ ᱦᱚᱲ ᱠᱚ, ᱯᱟᱨᱜᱟᱱᱟ ᱠᱚ ᱢᱮᱱᱟᱜ ᱠᱚ ᱠᱷᱟᱹᱛᱤᱨ ᱫᱚᱝ ᱞᱟᱜᱽᱲᱮ, ᱞᱟᱭ ᱞᱟᱠᱪᱟᱨ, ᱮᱱᱮᱡ ᱥᱮᱨᱮᱧ ᱡᱤᱭᱟᱹᱲ ᱢᱮᱱᱟᱜᱼᱟ᱾ ᱵᱟᱵᱟ᱾ ᱦᱮᱸ ᱵᱮᱴᱟ, ᱦᱮᱸ᱾ ᱛᱤᱦᱤᱧ ᱥᱟᱰᱮ ᱠᱟᱱ ᱜᱮᱭᱟ ᱨᱟᱲᱟᱝ ᱨᱟᱲᱟᱝ ᱯᱟᱸᱪᱟᱭ ᱪᱟᱢᱯᱟ ᱵᱟᱭᱫᱚᱞᱤ ᱜᱟᱲ ᱨᱮ ᱛᱩᱢᱫᱟᱜ ᱴᱟᱢᱟᱠ, ᱵᱟᱵᱟ᱾ ᱛᱤᱨᱭᱳ ᱵᱟᱱᱟᱢ, ᱵᱚᱛᱚᱨ ᱜᱮ ᱦᱩᱞᱪᱩᱞ, ᱟᱹᱛᱩ ᱫᱤᱥᱚᱢ ᱜᱚᱴᱟ ᱫᱩᱞ ᱫᱩᱞ, ᱵᱟᱸᱫᱷᱟᱲ ᱥᱟᱫᱚᱢ ᱞᱮᱠᱟ ᱠᱩᱞᱦᱤ ᱠᱩᱞᱦᱤ ᱛᱮ ᱪᱷᱟᱯᱚᱞᱮ ᱠᱟᱢᱥᱟᱣ ᱵᱟᱲᱟᱭ ᱠᱟᱱᱟ᱾ ᱵᱟᱵᱟ᱾ ᱫᱤᱞᱜᱟᱹᱢ ᱫᱟᱞᱜᱟᱢ ᱵᱟᱲᱜᱮ ᱵᱟᱲᱜᱮ ᱛᱮ ᱪᱷᱟᱯᱚᱞᱮ ᱫᱟᱨᱟᱭ ᱠᱟᱱᱟ᱾ ᱵᱟᱵᱟ᱾ ᱥᱚᱱᱛᱚᱨᱚᱜ ᱯᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱡᱷᱤ ᱯᱟᱨᱜᱟᱱᱟ ᱠᱚ, ᱥᱚᱱᱛᱚᱨᱚᱜ ᱯᱮ, ST ᱟᱹᱫᱤᱵᱟᱹᱥᱤ ᱫᱤᱥᱚᱢ ᱡᱟᱠᱟᱛ ᱦᱚᱲ ᱠᱚ᱾ ᱵᱟᱵᱟ᱾ ᱥᱚᱱᱛᱚᱨᱚᱜ ᱯᱮ, ᱠᱷᱮᱨᱣᱟᱞ ᱦᱚᱯᱚᱱ ᱠᱚ, ᱥᱚᱱᱛᱚᱨᱚᱜ ᱯᱮ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ᱾ ᱪᱟᱹᱭ ᱪᱟᱢᱯᱟ ᱠᱚᱭᱰᱟ ᱵᱟᱫᱚᱞᱤ ᱜᱟᱲ ᱛᱚ ᱞᱟᱜᱟ ᱞᱮᱱ ᱢᱮ᱾ ᱱᱤᱛᱚᱜ ᱵᱤᱦᱟᱨ ᱵᱮᱝᱜᱚᱞ ᱟᱥᱟᱢ ᱩᱲᱤᱥᱥᱟ ᱠᱚ ᱞᱟᱜᱟ ᱢᱮ᱾ ᱟᱹᱫᱤᱵᱟᱹᱥᱤ ᱟᱹᱫᱤᱢ ᱡᱟᱹᱛᱤ᱾ ᱵᱟᱵᱚᱱ ᱧᱟᱢᱟ᱾ ᱡᱩᱢᱤᱫ ᱠᱟᱛᱮ ᱞᱟᱹᱲᱦᱟᱹᱭ ᱵᱮᱜᱚᱨ᱾